ᱡᱚᱦᱟᱨ ᱜᱮ, ᱤᱧ ᱜᱮ ᱨᱚᱵᱤᱱ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱪᱷᱤᱢ ᱵᱟᱝᱞᱟ ᱯᱚᱱᱚᱛ ᱯᱟᱨᱜᱟᱱᱟ ᱵᱟᱵᱟ᱾ ᱛᱮᱦᱮᱧ ᱟᱯᱮ ᱥᱟᱱᱟᱢ ᱠᱚᱴᱷᱮᱱ ᱟᱨᱦᱚᱸ ᱫᱚᱦᱲᱟ ᱛᱤᱧ ᱦᱮᱡ ᱟᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ ᱛᱮ᱾ ᱛᱮᱦᱮᱧ ᱱᱚᱣᱟ ᱞᱟᱹᱭ ᱢᱟᱲᱟᱝ ᱨᱮ ᱟᱵᱚᱨᱮᱱ ᱵᱚᱸᱜᱟ ᱵᱩᱨᱩ ᱠᱚ ᱥᱟᱶ, ᱟᱵᱚᱨᱮᱱ ᱦᱟᱯᱲᱟᱢ ᱠᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ ᱡᱟᱸᱜᱟ ᱯᱚᱨᱟᱭᱱᱤ ᱨᱮ ᱢᱟᱱᱚᱛ ᱜᱚᱰ ᱡᱚᱦᱟᱨᱤᱧ ᱪᱟᱞᱟᱭ ᱠᱟᱱᱟ᱾ ᱱᱤᱭᱟᱹ ᱞᱟᱦᱟ ᱟᱹᱰᱤ ᱫᱷᱟᱣ ᱟᱹᱰᱤ ᱞᱮᱠᱟᱛᱤᱧ ᱦᱮᱡ ᱟᱠᱟᱱᱟ ᱟᱵᱚ ᱥᱳᱥᱟᱞ ᱢᱤᱰᱤᱭᱟ ᱨᱮ᱾ ᱛᱮᱦᱮᱧ ᱦᱤᱡᱩᱜ ᱨᱮᱱᱟᱜ ᱫᱚ ᱠᱟᱹᱡ ᱪᱩᱞᱩᱝ ᱵᱷᱤᱱᱟᱹ ᱞᱮᱠᱟ ᱢᱮᱱᱟᱜᱼᱟ᱾ ᱟᱯᱮ ᱯᱮ ᱵᱟᱲᱟᱭ ᱛᱟᱵᱚᱱᱟ, ᱥᱟᱶᱛᱟ ᱟᱹᱨᱤ ᱤᱫᱤ ᱠᱟᱛᱮ ᱨᱚᱲ ᱨᱚᱯᱚᱲ ᱡᱟᱦᱟᱸᱭ ᱜᱮ ᱡᱟᱦᱟᱸ ᱞᱮᱠᱟ ᱠᱚ ᱞᱟᱹᱭ ᱨᱮᱦᱚᱸ, ᱡᱟᱦᱟᱸ ᱞᱮᱠᱟ ᱚᱵᱡᱮᱠᱥᱮᱱ ᱥᱮ ᱡᱟᱦᱟᱸ ᱞᱮᱠᱟ ᱥᱟᱨᱦᱟᱣ ᱥᱮ ᱡᱟᱦᱟᱱᱟᱜ ᱜᱮ, ᱟᱹᱰᱤ ᱦᱚᱲ ᱜᱮ ᱟᱹᱰᱤ ᱞᱮᱠᱟ ᱛᱮᱵᱚᱱ ᱨᱚᱲ ᱜᱮᱭᱟ᱾ ᱢᱮᱱᱠᱷᱟᱱ ᱵᱮᱠᱛᱤ ᱟᱠᱨᱚᱢᱚᱱ, ᱡᱚᱠᱷᱚᱱ ᱵᱮᱠᱛᱤ ᱟᱠᱨᱚᱢᱚᱱ ᱦᱩᱭᱩᱜᱼᱟ, ᱚᱱᱟ ᱵᱮᱠᱛᱤ ᱟᱠᱨᱚᱢᱚᱱ ᱫᱚᱧ ᱴᱮᱠᱟᱣ ᱫᱟᱨᱟᱢ ᱨᱮᱱᱟᱜ ᱤᱧ ᱪᱮᱥᱴᱟ ᱟᱠᱟᱫ ᱜᱮᱭᱟ᱾ ᱱᱤᱭᱟᱹ ᱞᱟᱦᱟ ᱨᱮᱦᱚᱸ ᱟᱹᱰᱤ ᱟᱹᱰᱤ VIP ᱦᱚᱲ ᱠᱚᱦᱚᱸ ᱡᱚᱠᱷᱚᱱ ᱵᱮᱠᱛᱤ ᱟᱠᱨᱚᱢᱚᱱ ᱨᱮᱠᱚ ᱟᱬᱜᱚ ᱟᱠᱟᱱᱟ, ᱩᱱᱠᱩ ᱦᱚᱸ ᱤᱧ ᱞᱮᱠᱟᱛᱮ ᱚᱱᱟ ᱨᱮᱱᱟᱜ ᱰᱤᱯᱷᱮᱱᱰ ᱟᱠᱟᱫᱟᱹᱧ᱾ ᱛᱮᱦᱮᱧ ᱦᱚᱸ ᱢᱤᱫᱴᱟᱝ ᱚᱱᱠᱟ ᱜᱮ ᱠᱟᱛᱷᱟ ᱤᱫᱤ ᱠᱟᱛᱮᱧ ᱦᱤᱡᱩᱜ ᱠᱟᱱᱟ, ᱡᱟᱦᱟᱸ ᱫᱚ ᱦᱩᱭᱩᱜ ᱠᱟᱱᱟ ᱪᱟᱞᱟᱣᱮᱱ 30-31 ᱢᱟᱨᱪ 2024 ᱵᱟᱸᱠᱩᱲᱟ ᱡᱮᱞᱟ ᱨᱮᱱᱟᱜ ᱡᱤᱜᱷᱟᱴᱤ ᱨᱮᱱᱟᱜ ᱟᱢᱰᱟᱸᱜᱟ ᱯᱷᱩᱴᱵᱚᱞ ᱰᱟᱹᱦᱤ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱡᱟᱦᱟᱸ ᱢᱤᱫᱩᱱ ᱦᱩᱭ ᱨᱮᱱᱟᱜ ᱠᱟᱛᱷᱟ ᱛᱟᱦᱮᱸ ᱠᱟᱱ ᱫᱚ, ᱚᱱᱟ ᱢᱤᱫᱩᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱮᱱᱟᱨ ᱨᱮ ᱵᱟᱝᱞᱮ ᱠᱚᱨᱟᱣ ᱦᱚᱪᱚ ᱠᱟᱫ ᱠᱚᱣᱟ᱾ ᱚᱱᱟ ᱫᱚ ᱫᱤᱥᱚᱢ ᱦᱚᱲ ᱠᱚ ᱡᱷᱚᱛᱚ ᱜᱮᱯᱮ ᱵᱟᱲᱟᱭ ᱠᱟᱫᱟ᱾ ᱟᱨ ᱚᱱᱟ ᱞᱮᱠᱟᱛᱮ ᱟᱠᱚ ᱞᱮᱠᱟᱛᱮ ᱟᱨᱦᱚᱸ ᱛᱮᱥᱟᱨ ᱫᱷᱟᱣ ᱠᱚ ᱧᱩᱛᱩᱢ ᱟᱠᱟᱱᱟ, ᱡᱟᱦᱟᱸ ᱫᱚ ᱥᱟᱨᱟ ᱵᱷᱟᱨᱚᱛ ᱢᱟᱹᱡᱷᱤ ᱯᱟᱨᱜᱟᱱᱟ ᱪᱮᱫ ᱠᱚᱪᱚ ᱠᱚ ᱧᱩᱛᱩᱢ ᱟᱠᱟᱱᱟ᱾ ᱟᱞᱴᱤᱢᱮᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱫᱚ ᱵᱟᱠᱚ ᱵᱮᱵᱚᱦᱟᱨ ᱫᱟᱲᱮ ᱠᱟᱣᱫᱟ᱾ ᱟᱫᱚ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱠᱚ ᱵᱮᱵᱚᱦᱟᱨ ᱫᱟᱲᱮᱭᱟᱫᱟ, ᱱᱚᱣᱟ ᱠᱷᱟᱹᱛᱤᱨ ᱛᱮ ᱠᱤᱪᱷᱩ ᱠᱤᱪᱷᱩ ᱦᱚᱲ ᱫᱚ ᱟᱹᱰᱤ ᱵᱟᱹᱲᱛᱤ ᱠᱚ ᱮᱸᱫᱽᱨᱮ ᱜᱚᱫ ᱟᱠᱟᱱᱟ᱾ ᱟᱫᱚ ᱥᱟᱶᱛᱟ ᱠᱟᱹᱢᱤᱭᱟᱹ ᱠᱚᱫᱚ ᱚᱱᱠᱟ ᱫᱚ ᱵᱟᱠᱚ ᱮᱸᱫᱽᱨᱮᱜᱼᱟ ᱯᱟᱞᱮ, ᱵᱟᱠᱚ ᱨᱟᱹᱜᱤᱜᱼᱟ᱾ ᱟᱫᱚ ᱚᱱᱟ ᱞᱮᱠᱟ ᱛᱮᱜᱮ ᱥᱳᱥᱟᱞ ᱢᱤᱰᱤᱭᱟ ᱨᱮᱜᱮ ᱡᱟᱦᱟᱸᱧ ᱧᱮᱞ ᱠᱮᱫ ᱫᱚ, ᱢᱤᱫ ᱦᱚᱲ ᱥᱟᱢ ᱢᱟᱱᱰᱤ ᱧᱩᱛᱩᱢᱟᱱ, ᱞᱟᱦᱟ ᱫᱚ ᱵᱟᱹᱧ ᱧᱮᱞ ᱟᱠᱟᱫᱮᱭᱟ ᱥᱟᱶᱛᱟ ᱠᱟᱹᱢᱤ ᱨᱮ, ᱪᱮᱫᱟᱜ ᱥᱮ ᱤᱧ ᱫᱚ ᱫᱤᱨᱜᱷᱚ ᱫᱤᱱ ᱨᱮ 1997 ᱥᱟᱞ ᱠᱷᱚᱱ ᱛᱮ ᱟᱵᱚᱣᱟᱜ ᱥᱟᱶᱛᱟ ᱤᱫᱤ ᱠᱟᱛᱮ, ᱟᱵᱚᱣᱟᱜ ᱥᱟᱶᱛᱟ ᱛᱟᱞᱟᱨᱮ ᱥᱟᱶᱛᱟ ᱨᱮᱱ ᱢᱟᱹᱱᱢᱤ ᱠᱚ ᱥᱟᱶᱛᱮ ᱠᱟᱹᱢᱤ ᱨᱮ ᱢᱮᱱᱟᱜ ᱟᱠᱟᱫᱤᱧᱟ᱾ ᱢᱮᱱᱠᱷᱟᱱ ᱱᱩᱭ ᱥᱟᱢ ᱢᱟᱱᱰᱤ ᱫᱚ ᱵᱟᱹᱧ ᱧᱮᱞ ᱟᱠᱟᱫᱮᱭᱟ ᱟᱵᱚ ᱥᱟᱶᱛᱟ ᱠᱟᱹᱢᱤ ᱨᱮ᱾ ᱢᱮᱱᱠᱷᱟᱱ ᱡᱟᱭᱦᱳᱠ, ᱱᱤᱛᱚᱜ ᱫᱚ ᱥᱚᱫᱚᱨᱚᱜ ᱠᱟᱱᱟᱭ ᱥᱟᱨᱟ ᱵᱷᱟᱨᱚᱛ ᱢᱟᱹᱡᱷᱤ ᱯᱟᱨᱜᱟᱱᱟ ᱨᱮᱱ ᱟᱡ ᱦᱚᱸ ᱵᱟᱝᱢᱟ ᱡᱮᱞᱟ ᱯᱟᱨᱜᱟᱱᱟ ᱠᱟᱱᱟᱭ ᱵᱟᱸᱠᱩᱲᱟ ᱨᱮᱱ᱾ ᱱᱟᱯᱟᱭ ᱠᱟᱛᱷᱟ᱾ ᱠᱟᱛᱷᱟ ᱫᱚ ᱱᱚᱣᱟ ᱠᱟᱱᱟ, ᱥᱟᱢ ᱵᱟᱹᱵᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱨᱚᱵᱤᱱ ᱴᱩᱰᱩᱣᱟᱜ ᱢᱤᱫᱴᱟᱝ ᱨᱤᱞᱮᱥᱚᱱ ᱮ ᱥᱟᱵ ᱟᱠᱟᱫᱟ, ᱡᱟᱦᱟᱸ ᱨᱮᱫᱚᱭ ᱞᱟᱹᱞᱟᱹᱭ ᱠᱟᱱᱟ ᱡᱮ ᱨᱚᱵᱤᱱ ᱴᱩᱰᱩᱣᱟᱜ ᱵᱟᱯᱚᱛᱛᱤ ᱥᱚᱢᱯᱚᱛᱛᱤ ᱞᱮᱠᱟᱭ ᱧᱮᱞ ᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱱᱟᱢ ᱠᱚ ᱡᱚᱦᱟᱨ ᱟᱯᱮ ᱠᱟᱱ ᱛᱟᱵᱚᱱᱟ, ᱮᱠᱫᱚᱢ ᱨᱟᱭᱤᱴ᱾ ᱵᱟᱯᱚᱛᱛᱤ ᱥᱚᱢᱯᱚᱛᱛᱤ ᱞᱮᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱩᱱ ᱫᱤᱱᱤᱧ ᱧᱮᱞ ᱟᱹᱜᱩ ᱟᱠᱟᱫᱟ, ᱟᱨ ᱛᱤᱱ ᱫᱤᱱᱤᱧ ᱵᱟᱧᱪᱟᱜᱼᱟ, ᱵᱟᱯᱚᱛᱛᱤ ᱥᱚᱢᱯᱚᱛᱛᱤ ᱞᱮᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚᱧ ᱧᱮᱞᱟ᱾ ᱪᱮᱫᱟᱜ? ᱤᱧ ᱵᱟᱵᱟ ᱡᱟᱦᱟᱸᱭ ᱫᱚᱦᱚ ᱦᱚᱴᱚ ᱠᱟᱣᱫᱤᱧᱟ, ᱦᱟᱥᱟ, ᱵᱤᱥᱚᱭ, ᱯᱩᱭᱥᱟᱹ, ᱞᱩᱜᱽᱲᱤ ᱞᱟᱯᱲᱤ, ᱡᱟᱦᱟᱸ ᱜᱮ ᱫᱚᱦᱚ ᱦᱚᱴᱚ ᱠᱟᱣᱫᱤᱧᱟᱭ, ᱟᱹᱰᱤ ᱡᱚᱛᱚᱱ ᱛᱤᱧ ᱫᱚᱦᱚ ᱟᱠᱟᱫᱟ᱾ ᱚᱱᱠᱟᱜᱮ ᱛᱤᱱᱟᱹᱜ ᱜᱟᱱ ᱥᱟᱶᱛᱟ ᱨᱮᱱ ᱦᱟᱯᱲᱟᱢ ᱠᱚ, ᱵᱚᱸᱜᱟ ᱞᱮᱠᱟᱱ ᱢᱟᱹᱱᱢᱤ ᱠᱚ ᱡᱟᱦᱟᱸ ᱠᱚ ᱫᱚᱦᱚ ᱦᱚᱴᱚ ᱠᱟᱣᱫᱤᱧᱟ, ᱚᱱᱟ ᱫᱚ ᱵᱟᱯᱚᱛᱛᱤ ᱥᱚᱢᱯᱚᱛᱛᱤ ᱞᱮᱠᱟᱜᱤᱧ ᱡᱚᱛᱚᱱ ᱡᱚᱜᱟᱣ ᱫᱚᱦᱚᱭᱟ᱾ ᱥᱟᱢ ᱵᱟᱹᱵᱩ, ᱥᱟᱶᱛᱟ ᱠᱟᱹᱢᱤ ᱨᱮ ᱤᱧ ᱚᱱᱛᱚᱛᱚ ᱱᱤᱛ ᱦᱟᱹᱵᱤᱡ ᱛᱮ ᱡᱟᱦᱟᱸᱧ ᱵᱩᱡᱷᱟᱹᱣ ᱟᱠᱟᱫ, ᱯᱟᱞᱮᱱ ᱟᱢᱟᱜ ᱡᱟᱱᱟᱢ ᱫᱚ ᱵᱟᱹᱲᱛᱤ ᱫᱤᱱ ᱫᱚ ᱟᱹᱣᱨᱤ ᱦᱩᱭᱩᱜ ᱛᱟᱢᱟ ᱯᱟᱨᱜᱟᱱᱟ ᱢᱚᱦᱚᱞ ᱨᱮ᱾ ᱚᱱᱟ ᱞᱮᱠᱟᱛᱮ ᱟᱢᱟᱜ ᱛᱚᱣᱟ ᱰᱟᱴᱟ ᱜᱮ ᱟᱹᱣᱨᱤ ᱪᱚᱣᱟᱜᱚᱜ ᱛᱟᱢᱟ᱾ ᱠᱟᱹᱡ ᱦᱟᱨᱟ ᱵᱩᱨᱩ ᱞᱮᱱ ᱢᱮ, ᱵᱩᱡᱷᱟᱹᱣ ᱞᱮᱢ ᱥᱟᱶᱛᱟ ᱪᱮᱫ ᱠᱟᱱᱟ᱾ ᱪᱮᱫᱟᱜ ᱥᱮ ᱟᱢ ᱜᱮ ᱩᱱᱤ ᱠᱟᱱᱟᱢ ᱥᱮ, ᱡᱟᱦᱟᱸᱭ ᱢᱟᱹᱡᱷᱤ ᱵᱟᱵᱟ ᱠᱚᱫᱚ ᱢᱟᱹᱡᱷᱤ ᱫᱟᱹᱭ, ᱢᱟᱹᱡᱷᱤ ᱫᱟᱫᱟ ᱞᱟᱹᱭ ᱢᱮᱱᱛᱮᱢ ᱞᱟᱹᱭ ᱞᱮᱫ ᱠᱚᱣᱟ᱾ ᱟᱢ ᱴᱷᱮᱱ ᱤᱧᱤᱧ ᱥᱮᱬᱟᱭᱟ ᱥᱟᱶᱛᱟ ᱠᱟᱹᱢᱤ, ᱥᱟᱢ ᱵᱟᱹᱵᱩ᱾ ᱟᱢᱜᱮ ᱚᱱᱟ ᱪᱷᱟᱹᱛᱤᱠ ᱨᱮᱱ ᱦᱚᱯᱚᱱ ᱮᱨᱟ ᱠᱚ, ᱦᱚᱯᱚᱱ ᱠᱚ ᱥᱟᱶᱛᱟ ᱛᱟᱞᱟᱨᱮ ᱠᱤᱢᱤᱱ ᱢᱮᱱᱛᱮ, ᱡᱟᱶᱟᱭ ᱢᱮᱱᱛᱮᱢ ᱚᱲᱟᱜ ᱛᱟᱞᱟ ᱞᱮᱫ ᱠᱚᱣᱟ ᱥᱮ? ᱟᱢ ᱴᱷᱮᱱᱤᱧ ᱥᱮᱬᱟᱭᱟ ᱤᱧ ᱥᱟᱶᱛᱟ ᱠᱟᱹᱢᱤ, ᱥᱟᱢ ᱵᱟᱹᱵᱩ᱾ ᱵᱟᱝᱟ, ᱟᱹᱰᱤ ᱠᱤᱪᱷᱩ ᱵᱟᱲᱟᱭ ᱛᱮ ᱵᱟᱹᱠᱤ ᱢᱮᱱᱟᱜ ᱛᱟᱢᱟ, ᱥᱮᱬᱟ ᱞᱮᱢ ᱥᱟᱶᱛᱟ ᱠᱟᱹᱢᱤ ᱚᱠᱟ ᱠᱚ ᱞᱟᱹᱭᱟ᱾ ᱟᱹᱛᱷᱟᱹᱣᱲᱤ ᱵᱟᱠᱚ ᱨᱚᱲᱟ, ᱯᱟᱨᱜᱟᱱᱟ ᱠᱚ ᱥᱟᱦᱟᱣ ᱞᱟᱦᱟᱣ ᱛᱟᱦᱮᱸ ᱦᱩᱭᱩᱜ ᱛᱟᱠᱚᱣᱟ, ᱥᱟᱢ ᱵᱟᱹᱵᱩ᱾ ᱵᱟᱢ ᱵᱟᱲᱟᱭᱟ ᱞᱟᱠᱪᱟᱨ, ᱞᱟᱠᱪᱟᱨ ᱵᱟᱢ ᱵᱟᱲᱟᱭ ᱠᱷᱟᱱ ᱥᱟᱶᱛᱟ ᱵᱟᱢ ᱵᱟᱲᱟᱭᱟ᱾ ᱞᱟᱠᱪᱟᱨ ᱥᱮᱨᱮᱧ ᱨᱮ ᱢᱮᱱᱟᱜᱼᱟ, ᱚᱠᱚᱭ ᱠᱚᱠᱚ ᱫᱩᱲᱩᱵ ᱟᱠᱟᱱ, ᱚᱠᱚᱭ ᱠᱚᱠᱚ ᱥᱤᱫᱩᱵ ᱟᱠᱟᱱ, ᱞᱚ ᱵᱤᱨ ᱞᱚ ᱢᱚᱦᱚᱞ ᱨᱮ᱾ ᱢᱟᱹᱡᱷᱤ ᱠᱚᱠᱚ ᱫᱩᱲᱩᱵ ᱟᱠᱟᱱ, ᱯᱟᱨᱜᱟᱱᱟ ᱠᱚ ᱥᱤᱫᱩᱵ ᱟᱠᱟᱱ, ᱞᱚ ᱵᱤᱨ ᱞᱚ ᱢᱚᱦᱚᱞ ᱨᱮ᱾ ᱟᱸᱡᱚᱢ ᱟᱠᱟᱫᱟᱢ ᱥᱮᱨᱮᱧ? ᱪᱮᱫ ᱠᱚ ᱞᱟᱹᱭᱫᱟ? ᱢᱮᱫ ᱛᱮᱠᱚ ᱧᱮᱞᱟ, ᱞᱩᱛᱩᱨ ᱛᱮᱠᱚ ᱟᱛᱮᱱᱟ, ᱢᱩ ᱛᱮᱠᱚ ᱦᱩᱸᱭᱟ, ᱵᱚᱦᱚᱜ ᱛᱮᱠᱚ ᱴᱷᱮᱯᱮᱭᱟ᱾ ᱵᱟᱹᱲᱤᱡ ᱠᱟᱛᱷᱟ ᱫᱚ ᱵᱟᱠᱚ ᱞᱟᱹᱭᱟ ᱯᱟᱨᱜᱟᱱᱟ ᱠᱚ᱾ ᱡᱟᱦᱟᱸ ᱞᱮᱠᱟ ᱟᱢᱮᱢ ᱨᱚᱲᱮᱫ ᱫᱚ, ᱚᱱᱟ ᱫᱚ ᱯᱟᱨᱜᱟᱱᱟ ᱠᱚᱣᱟᱜ ᱨᱚᱲ ᱫᱚ ᱵᱟᱝ ᱠᱟᱱᱟ᱾ ᱥᱮᱬᱟ ᱞᱮᱢ, ᱥᱮᱬᱟ ᱛᱮ ᱥᱚᱢᱚᱭ ᱞᱟᱜᱟᱣ ᱟᱢᱟ, ᱪᱮᱫᱟᱜ ᱥᱮ ᱚᱱᱟ ᱛᱚᱣᱟ ᱰᱟᱴᱟ ᱟᱹᱣᱨᱤ ᱪᱚᱣᱟᱜᱚᱜ ᱛᱟᱢ ᱠᱷᱟᱹᱛᱤᱨ ᱛᱮ ᱥᱚᱢᱚᱭ ᱫᱚ ᱞᱟᱜᱟᱣ ᱟᱢᱟ, ᱮᱱᱛᱮ ᱨᱮᱦᱚᱸ ᱥᱮᱬᱟ ᱫᱚ ᱦᱩᱭᱩᱜ ᱛᱟᱢᱟ᱾ ᱱᱮᱠᱥᱴ ᱫᱚ ᱱᱚᱣᱟᱧ ᱞᱟᱹᱭ ᱛᱟᱵᱚᱱᱟ, ᱨᱮᱡᱤᱥᱴᱨᱮᱥᱚᱱ ᱵᱟᱠᱷᱨᱟ ᱛᱮᱢ ᱞᱟᱹᱭ ᱠᱟᱫᱟ, BJMP M registration ᱜᱟᱱᱚᱜᱼᱟ ᱥᱮ ᱵᱟᱝ ᱜᱟᱱᱚᱜᱼᱟ? ᱟᱨᱦᱚᱸ ᱛᱚᱧ ᱪᱮᱞᱮᱧᱡᱽ ᱮᱫ ᱯᱮᱭᱟ, ᱵᱟᱝ ᱜᱟᱱᱚᱜ ᱠᱷᱟᱱ ᱚᱱᱟ ᱡᱟᱭᱜᱟ ᱨᱮ ᱪᱟᱞᱟᱣ ᱠᱟᱛᱮ ᱞᱟᱹᱭ ᱯᱮ ᱵᱟᱝ ᱜᱟᱱᱚᱜᱼᱟ ᱢᱮᱱᱛᱮ᱾ ᱵᱟᱨ ᱵᱟᱨ ᱯᱮ ᱯᱷᱟᱹᱲᱩ ᱦᱚᱪᱚᱜ ᱠᱟᱱᱟ, ᱠᱳᱞᱠᱟᱛᱟ ᱠᱷᱚᱱ ᱯᱮ ᱞᱟᱜᱟ ᱦᱚᱪᱚᱭᱮᱱᱟ, ᱦᱩᱜᱽᱞᱤ ᱠᱷᱚᱱ ᱯᱮ ᱞᱟᱜᱟ ᱦᱚᱪᱚᱭᱮᱱᱟ, ᱵᱟᱸᱠᱩᱲᱟ ᱠᱷᱚᱱ ᱯᱮ ᱞᱟᱜᱟ ᱦᱚᱪᱚᱭᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱯᱮ ᱵᱮᱵᱚᱦᱟᱨ ᱫᱟᱲᱮᱭᱟᱜ, ᱪᱮᱫᱟᱜ ᱥᱮ ᱚᱱᱟ ᱧᱩᱛᱩᱢ ᱨᱮ ᱨᱮᱡᱤᱥᱴᱨᱮᱥᱚᱱ ᱢᱮᱱᱟᱜᱼᱟ᱾ ᱚᱱᱟ ᱫᱚ ᱢᱤᱫᱴᱟᱝ ᱥᱚᱝᱜᱚᱴᱷᱚᱱ ᱠᱟᱱᱟ, ᱟᱹᱫᱤᱢ ᱥᱚᱝᱜᱚᱴᱷᱚᱱ ᱠᱟᱱᱟ, ᱡᱟᱦᱟᱸ ᱫᱚ ᱱᱤᱛᱭᱟᱱᱚᱱᱫᱚ ᱦᱮᱢᱵᱨᱚᱢ 2013 ᱥᱟᱞ ᱨᱮ ᱵᱮᱱᱟᱣ ᱦᱚᱴᱚ ᱟᱠᱟᱫᱟᱭ᱾ ᱟᱨ ᱟᱞᱮ ᱫᱚ ᱩᱱ ᱠᱷᱚᱱ ᱱᱤᱛ ᱦᱟᱹᱵᱤᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱤᱱᱟᱹ ᱞᱳᱜᱳ ᱜᱮ ᱱᱤᱛ ᱦᱚᱸ ᱢᱮᱱᱟᱜ ᱛᱟᱞᱮᱭᱟ᱾ ᱟᱯᱮ ᱯᱮ ᱪᱷᱤᱞᱜᱟᱹᱣ ᱵᱟᱲᱟᱭ ᱠᱟᱱᱟ ᱦᱟᱱᱛᱮ ᱱᱟᱛᱮ᱾ ᱟᱢᱨᱮᱱ ᱜᱩᱨᱩ ᱠᱚ ᱠᱩᱞᱤ ᱠᱚᱢ, ᱟᱢ ᱛᱚ ᱱᱟᱣᱟ ᱜᱮᱭᱟᱢ, ᱟᱢᱨᱮᱱ ᱜᱩᱨᱩ ᱠᱚ ᱠᱩᱞᱤ ᱠᱚᱢ, ᱡᱟᱦᱟᱸᱭ ᱠᱚᱫᱚ 2013 ᱯᱚᱨᱮ ᱨᱮᱠᱚ ᱦᱮᱡ ᱟᱠᱟᱱᱟ᱾ ᱛᱚ ᱠᱟᱛᱷᱟ ᱫᱚ ᱱᱚᱣᱟ ᱠᱟᱱᱟ, ᱚᱱᱠᱟ ᱨᱮᱡᱤᱥᱴᱨᱮᱥᱚᱱ ᱵᱟᱠᱷᱨᱟ ᱛᱮ ᱡᱟᱦᱟᱸ ᱯᱮ ᱛᱷᱩᱛᱤ ᱨᱚᱯᱚᱲ ᱠᱟᱱ ᱫᱚ, ᱚᱱᱟ ᱵᱟᱠᱷᱨᱟ ᱛᱮᱫᱚ ᱵᱟᱯᱮ ᱜᱟᱱᱮᱫ ᱫᱚ ᱨᱚᱲ ᱠᱚ᱾ ᱟᱢ ᱠᱤᱢ ᱵᱟᱲᱟᱭᱟ ᱥᱟᱢ ᱵᱟᱹᱵᱩ, ᱟᱢᱨᱮᱱ ᱡᱟᱦᱟᱸᱭ ᱥᱟᱶᱛᱟ ᱨᱮ ᱡᱟᱦᱟᱸᱭ ᱟᱢ ᱠᱚ ᱟᱹᱜᱩ ᱟᱠᱟᱫ ᱢᱮ ᱫᱚ ᱦᱮᱢ ᱦᱚᱵᱚᱨ ᱠᱟᱛᱮ, ᱩᱱᱠᱩ ᱴᱷᱮᱱ ᱵᱟᱲᱟᱭ ᱡᱚᱝ ᱢᱮ᱾ ᱥᱟᱹᱨᱤ ᱫᱷᱚᱨᱚᱢ ᱨᱮᱡᱤᱥᱴᱨᱮᱥᱚᱱ ᱟᱠᱟᱱᱟ? ᱟᱹᱣᱨᱤᱢ ᱵᱩᱡᱷᱟᱹᱣᱟ᱾ ᱥᱟᱹᱨᱤ ᱫᱷᱚᱨᱚᱢ ᱨᱮᱡᱤᱥᱴᱨᱮᱥᱚᱱ ᱟᱠᱟᱱᱟ ᱢᱤᱫᱴᱟᱝ ᱧᱩᱛᱩᱢ ᱛᱮ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ᱾ ᱵᱟᱲᱟᱭᱟᱢ? ᱵᱟᱲᱟᱭᱟᱢ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱡᱟᱹᱛᱤᱭᱟᱹᱨᱤ ᱥᱟᱯᱟᱵ ᱪᱮᱫ ᱠᱟᱱᱟ? ᱟᱸᱡᱚᱢ ᱵᱟᱲᱟ ᱟᱠᱟᱫᱟᱢ ᱧᱩᱛᱩᱢ? ᱧᱮᱞ ᱟᱠᱟᱫᱟᱢ? ᱛᱤ ᱛᱮᱢ ᱥᱟᱵ ᱟᱠᱟᱫᱟ ᱛᱤᱥ ᱦᱚᱸ? ᱦᱮᱸ ᱪᱚᱝ, ᱟᱢᱟᱜ ᱨᱚᱲ ᱠᱚ ᱟᱸᱡᱚᱢ ᱠᱟᱛᱮ ᱢᱚᱱᱮ ᱦᱩᱭᱩᱜ ᱠᱟᱱᱟ ᱠᱩᱠᱞᱤ ᱨᱮ ᱛᱤᱸᱜᱩᱱ ᱠᱟᱱᱟᱢ, ᱡᱟᱹᱱᱤᱡ ᱠᱷᱟᱱ ᱵᱟᱢ ᱟᱸᱡᱚᱢ ᱟᱠᱟᱫᱟ ᱟᱨ ᱵᱟᱢ ᱵᱟᱲᱟᱭᱟ᱾ ᱟᱸᱡᱚᱢ ᱫᱚᱦᱚ ᱠᱟᱜ ᱢᱮ᱾ ᱡᱟᱹᱛᱤᱭᱟᱹᱨᱤ ᱥᱟᱯᱟᱵ ᱨᱮᱱᱟᱜ ᱧᱩᱛᱩᱢ ᱫᱚ ᱦᱩᱭᱩᱜ ᱠᱟᱱᱟ ᱟᱜᱼᱥᱟᱨ᱾ ᱟᱨ ᱟᱢ ᱠᱤᱢ ᱵᱟᱲᱟᱭᱟ, ᱱᱚᱣᱟ ᱟᱜᱼᱥᱟᱨ ᱢᱤᱫᱴᱟᱝ ᱨᱟᱡᱽᱱᱳᱭᱛᱤᱠ ᱫᱚᱞ ᱠᱚ ᱨᱮᱡᱤᱥᱴᱨᱮᱥᱚᱱ ᱟᱠᱟᱫᱟ, ᱡᱟᱦᱟᱸᱭᱟᱜ ᱧᱩᱛᱩᱢ ᱫᱚ ᱡᱷᱟᱲᱠᱷᱚᱸᱰ ᱢᱩᱠᱛᱤ ᱢᱳᱨᱪᱟ, ᱡᱟᱦᱟᱸᱭᱟᱜ ᱤᱞᱮᱠᱥᱚᱱ ᱨᱮ ᱡᱟᱦᱟᱸᱭᱟᱜ ᱥᱤᱢᱵᱚᱞ ᱦᱩᱭᱩᱜ ᱠᱟᱱᱟ ᱟᱜᱼᱥᱟᱨ? ᱵᱟᱲᱟᱭᱟᱢ? ᱵᱟᱢ ᱵᱟᱲᱟᱭᱟ᱾ ᱵᱟᱲᱟᱭ ᱞᱮᱢ, ᱚᱸᱰᱮ ᱫᱚ ᱵᱟᱢ ᱯᱨᱚᱛᱤᱵᱟᱫ ᱫᱟᱲᱮᱭᱟᱜ ᱠᱟᱱ ᱫᱚ? ᱟᱨᱦᱚᱸ ᱠᱟᱛᱷᱟᱧ ᱞᱟᱹᱭᱟᱢ ᱜᱮ, ᱟᱢᱤᱡ ᱡᱟᱦᱟᱸᱭ ᱵᱚᱦᱚᱜ ᱪᱮᱛᱟᱱ ᱨᱮ ᱢᱮᱱᱟᱭ ᱛᱟᱢ ᱫᱚ, ᱡᱟᱦᱟᱸᱭ ᱟᱢ ᱦᱮᱢ ᱦᱚᱵᱚᱨ ᱠᱟᱛᱮ ᱟᱹᱜᱩ ᱟᱠᱟᱫ ᱢᱮ ᱫᱚ, ᱩᱱᱤ ᱠᱩᱞᱤᱭᱮᱢ᱾ 2015 ᱥᱟᱞ ᱨᱮ ᱢᱟᱹᱡᱷᱤ ᱯᱟᱨᱜᱟᱱᱟ ᱴᱨᱟᱥᱴ, ᱚᱱᱟ ᱫᱚ ᱚᱠᱚᱭ ᱨᱮᱡᱤᱥᱴᱨᱮᱥᱚᱱ ᱞᱮᱫᱟ? ᱟᱞᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱨᱮᱥᱚᱱ ᱯᱚᱨᱮᱛᱮ ᱫᱟ ᱢᱟᱹᱡᱷᱤ ᱯᱟᱨᱜᱟᱱᱟ ᱢᱚᱦᱚᱞ, ᱫᱟ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱚᱠᱚᱭ ᱨᱮᱡᱤᱥᱴᱨᱮᱥᱚᱱ ᱞᱮᱫᱟ? ᱵᱟᱲᱟᱭᱟᱢ? ᱵᱟᱢ ᱵᱟᱲᱟᱭᱟ, ᱠᱩᱞᱤ ᱡᱚᱝ ᱢᱮ᱾ ᱟᱨ ᱚᱸᱰᱮ ᱤᱧ ᱫᱟᱭᱤᱛᱛᱚ ᱟᱛᱮᱧ ᱞᱟᱹᱞᱟᱹᱭ ᱠᱟᱱᱟ, ᱟᱯᱮᱭᱟᱜ ᱥᱚᱝᱜᱚᱴᱷᱚᱱ ᱯᱟᱦᱴᱟ ᱠᱷᱚᱱ ᱞᱟᱹᱭ ᱠᱟᱱᱟ, ᱟᱯᱮᱭᱟᱜ ᱢᱚᱧᱪᱚ ᱨᱮ ᱞᱟᱹᱭ ᱠᱟᱱᱟ, ᱡᱟᱦᱟᱸ ᱫᱚ ᱫᱟ ᱢᱟᱹᱡᱷᱤ ᱯᱟᱨᱜᱟᱱᱟ ᱢᱚᱦᱚᱞ, ᱫᱟ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱧᱩᱛᱩᱢ ᱛᱮ ᱡᱟᱦᱟᱸ ᱦᱩᱜᱽᱞᱤ ᱨᱮᱯᱮ ᱢᱤᱫᱩᱱ ᱞᱮᱫ ᱫᱚ, ᱚᱸᱰᱮ ᱰᱚᱠᱴᱚᱨ ᱥᱚᱢᱤᱨᱚᱱ ᱢᱟᱱᱰᱤ ᱵᱷᱟᱥᱚᱱ ᱟᱠᱟᱫ ᱛᱟᱯᱮᱭᱟᱭ᱾ ᱪᱮᱫ ᱮ ᱞᱟᱹᱞᱟᱹᱭ ᱠᱟᱱᱟ? ᱞᱟᱹᱞᱟᱹᱭ ᱠᱟᱱᱟᱭ, ᱢᱟᱹᱡᱷᱤ ᱫᱚ ᱯᱨᱮᱥᱤᱰᱮᱱᱴ ᱠᱟᱱᱟᱭ, ᱯᱟᱨᱟᱱᱤᱠ ᱫᱚ ᱥᱮᱠᱨᱮᱴᱟᱨᱤ ᱠᱟᱱᱟᱭ, ᱜᱚᱰᱮᱛ ᱫᱚ ᱴᱨᱮᱡᱟᱨᱟᱨ ᱠᱟᱱᱟᱭ᱾ ᱟᱞᱮ ᱯᱨᱮᱥᱤᱰᱮᱱᱴ, ᱟᱞᱮ ᱥᱮᱠᱨᱮᱴᱟᱨᱤ ᱠᱟᱛᱷᱟᱢ ᱞᱟᱹᱞᱟᱹᱭ ᱠᱟᱱᱟ? ᱵᱟᱢ ᱵᱟᱲᱟᱭᱟ ᱵᱟᱹᱵᱩ, ᱥᱮᱬᱟ ᱡᱚᱝ ᱢᱮ᱾ ᱯᱟᱨᱜᱟᱱᱟ ᱫᱚ ᱵᱟᱝᱢᱟ ᱟᱯᱮᱭᱟᱜ ᱠᱟᱛᱷᱟ ᱞᱮᱠᱟᱛᱮ, ᱟᱯᱮᱭᱟᱜ ᱟᱹᱨᱤ ᱞᱮᱠᱟᱛᱮ, ᱯᱟᱨᱜᱟᱱᱟ ᱫᱚ ᱯᱨᱮᱥᱤᱰᱮᱱᱴ ᱠᱟᱱᱟᱭ, ᱯᱟᱨᱟᱱᱤᱠ ᱥᱮᱠᱨᱮᱴᱟᱨᱤ ᱠᱟᱱᱟᱭ, ᱟᱨ ᱜᱚᱰᱮᱛ ᱫᱚ ᱴᱨᱮᱡᱟᱨᱟᱨ ᱠᱟᱱᱟᱭ᱾ ᱚᱱᱟ ᱥᱟᱶᱛᱮ ᱥᱩᱥᱟᱹᱨᱤᱭᱟᱹ ᱫᱚ ᱢᱮᱢᱵᱟᱨ ᱠᱟᱱᱟ ᱠᱚ᱾ ᱤᱧ ᱫᱚ ᱵᱟᱹᱧ ᱞᱟᱹᱞᱟᱹᱭ ᱠᱟᱱᱟ ᱱᱚᱣᱟ ᱫᱚ᱾ ᱟᱯᱮ ᱨᱮᱱ ᱪᱮᱞᱮ ᱯᱮ ᱵᱮᱱᱟᱣ ᱠᱟᱫᱮᱭᱟ, ᱥᱚᱢᱤᱨᱚᱱ ᱢᱟᱱᱰᱤ, ᱦᱩᱜᱽᱞᱤ ᱨᱮᱱᱟᱜ ᱢᱤᱫᱴᱟᱝ ᱥᱯᱤᱪ ᱨᱮ, ᱥᱚᱢᱵᱷᱚᱵᱚᱛᱚ ᱦᱩᱜᱽᱞᱤ ᱜᱮ᱾ ᱡᱩᱫᱤ ᱞᱟᱹᱠᱛᱤ ᱢᱚᱱᱮ ᱠᱷᱟᱱ ᱠᱚᱯᱤᱧ ᱠᱳᱞᱟᱢᱟ, ᱟᱢ ᱴᱷᱮᱱ ᱵᱟᱹᱱᱩᱜ ᱠᱷᱟᱱ᱾ ᱫᱤᱥᱚᱢ ᱦᱚᱲ ᱴᱷᱮᱱ ᱪᱷᱟᱨᱟᱣ ᱠᱟᱱᱟ, ᱤᱧ ᱥᱩᱢᱩᱝ ᱫᱚ ᱵᱟᱝᱟ᱾ ᱟᱨ ᱟᱢᱮᱢ ᱞᱟᱹᱞᱟᱹᱭ ᱠᱟᱱᱟ ᱡᱮ ᱟᱯᱮ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱯᱮ ᱨᱮᱡᱤᱥᱴᱨᱮᱥᱚᱱ ᱟᱠᱟᱱᱟ, ᱚᱱᱟ ᱫᱚ ᱥᱚᱵᱷᱟᱯᱚᱛᱤ ᱯᱨᱮᱥᱤᱰᱮᱱᱴ᱾ ᱵᱟᱭᱞᱚ ᱯᱟᱲᱦᱟᱣ ᱛᱟᱞᱮ ᱢᱮ, ᱚᱵᱡᱮᱠᱥᱚᱱ ᱮᱢ ᱢᱮ, ᱚᱸᱰᱮ ᱞᱟᱹᱭ ᱢᱮ ᱪᱮᱫᱟᱜ ᱱᱚᱝᱠᱟ ᱠᱚ ᱵᱮᱵᱚᱦᱟᱨ ᱮᱫᱟ᱾ ᱟᱢ ᱥᱟᱝ ᱪᱮᱞᱮᱧᱡᱽ ᱛᱚ ᱵᱚᱨᱟᱵᱚᱨ, ᱟᱯᱮ ᱥᱟᱝᱛᱮ ᱪᱮᱞᱮᱧᱡᱽ ᱤᱧ ᱫᱚᱦᱚ ᱠᱟᱫᱟ, ᱱᱤᱛ ᱦᱚᱸ ᱢᱮᱱᱟᱜ ᱛᱤᱧᱟᱹ, ᱫᱷᱤᱱᱟᱹᱱ ᱦᱚᱸ ᱛᱟᱦᱮᱱ ᱛᱤᱧᱟᱹ᱾ ᱦᱤᱢᱢᱚᱛ ᱢᱮᱱᱟᱜ ᱛᱟᱯᱮ ᱠᱷᱟᱱ ᱫᱮᱞᱟ ᱟᱹᱱ ᱟᱹᱨᱤ ᱞᱮᱠᱟᱛᱮ᱾ ᱢᱮᱫ ᱫᱟᱜ ᱡᱚᱨᱚᱜ ᱠᱟᱱ ᱛᱟᱯᱮᱭᱟ ᱛᱮᱦᱮᱧ ᱫᱚ᱾ ᱪᱮᱫᱟᱜ ᱦᱟᱭ ᱠᱳᱨᱴ ᱵᱚᱱ ᱪᱟᱞᱟᱣᱱᱟ? ᱵᱟᱲᱟᱭᱟᱢ ᱚᱠᱚᱭ ᱮᱦᱚᱵ ᱞᱮᱫᱟ ᱠᱳᱨᱴ ᱨᱮ? ᱚᱱ ᱨᱮᱠᱚᱨᱰ ᱤᱧ ᱞᱟᱹᱞᱟᱹᱭ ᱠᱟᱱᱟ ᱛᱚ᱾ ᱯᱳᱭᱞᱳ ᱠᱳᱨᱴ ᱨᱮᱱᱟᱜ ᱦᱚᱨ ᱫᱚ ᱟᱯᱮ ᱯᱮ ᱩᱫᱩᱜ ᱟᱹᱫᱤᱧ ᱛᱟᱦᱮᱱ, ᱥᱟᱢ ᱵᱟᱹᱵᱩ᱾ ᱟᱢᱨᱮᱱ ᱟᱹᱯᱩᱢ ᱠᱚ ᱠᱩᱞᱤ ᱠᱚᱢ, ᱡᱟᱦᱟᱸᱭ ᱠᱚ ᱟᱵᱚᱨᱮᱱ ᱥᱟᱝᱜᱚᱴᱷᱚᱱᱤᱠ ᱟᱹᱯᱩᱢ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱠᱩᱞᱤ ᱠᱚᱢ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸᱭ ᱟᱢ ᱵᱟᱵᱟ ᱞᱮᱠᱟᱛᱮ ᱡᱟᱦᱟᱸᱭ ᱠᱚ ᱡᱟᱱᱟᱢ ᱟᱠᱟᱫ ᱢᱮ ᱫᱚ, ᱩᱱᱠᱩ ᱴᱷᱮᱱ ᱠᱩᱞᱤ ᱠᱚᱢ, ᱢᱚᱱᱳᱨᱚᱧᱡᱚᱱ ᱢᱩᱨᱢᱩ ᱨᱚᱵᱤᱱ ᱥᱚᱨᱮᱱ ᱧᱩᱛᱩᱢ ᱛᱮ ᱯᱳᱭᱞᱳ ᱢᱮᱫᱽᱱᱤᱯᱩᱨ ᱠᱳᱨᱴ ᱠᱷᱚᱱ ᱟᱭᱤᱱᱤ ᱱᱳᱴᱤᱥᱮ ᱵᱷᱮᱡᱟ ᱞᱮᱫᱟ ᱥᱮ ᱵᱟᱝ? ᱱᱤᱛ ᱫᱚᱯᱮ ᱞᱟᱹᱞᱟᱹᱭ ᱠᱟᱱᱟ, ᱪᱮᱫᱟᱜ ᱟᱯᱮ ᱫᱚ ᱠᱳᱨᱴ ᱯᱮ ᱪᱟᱞᱟᱣᱱᱟ? ᱪᱮᱫᱟᱜ ᱟᱵᱚᱣᱟᱜ ᱠᱤᱛᱟᱹ ᱯᱟᱹᱴᱭᱟᱹ ᱨᱮ ᱵᱟᱵᱚ ᱫᱩᱲᱩᱵ ᱞᱮᱱᱟ? ᱱᱤᱛ ᱟᱢ ᱴᱷᱮᱱᱤᱧ ᱠᱩᱠᱞᱤ ᱠᱟᱱᱟ, ᱠᱩᱞᱤ ᱠᱚᱛᱟᱢ, ᱤᱱᱟᱹ ᱦᱤᱞᱳᱜ ᱫᱚ ᱠᱤᱛᱟᱹ ᱯᱟᱹᱴᱭᱟᱹ ᱫᱚ ᱪᱮᱫᱟᱜ ᱯᱮ ᱦᱤᱲᱤᱧ ᱞᱮᱫ ᱛᱟᱵᱚᱱᱟ? ᱤᱱᱟᱹ ᱦᱤᱞᱳᱜ ᱫᱚ ᱞᱚᱴᱟ ᱫᱟᱜ ᱫᱚ ᱪᱮᱫᱟᱜ ᱯᱮ ᱦᱤᱲᱤᱧ ᱞᱮᱫ ᱛᱟᱵᱚᱱᱟ? ᱥᱮᱯᱮ ᱦᱤᱲᱤᱧ ᱪᱟᱵᱟ ᱞᱮᱫᱟ ᱡᱷᱚᱛᱚᱣᱟᱜ ᱜᱮ? ᱛᱟᱦᱚᱞᱮ ᱤᱧ ᱪᱮᱛᱟᱱ ᱨᱮᱫᱚ ᱠᱳᱱᱳ ᱨᱚᱠᱚᱢ ᱮᱞᱤᱜᱮᱥᱚᱱ ᱮᱢ ᱞᱮᱠᱷᱟᱱ ᱵᱟᱝ ᱜᱟᱱᱚᱜᱼᱟ᱾ ᱟᱯᱮ ᱡᱟᱦᱟᱸ ᱠᱚᱨᱮ ᱯᱮ ᱵᱷᱩᱞ ᱤᱫᱤ ᱠᱟᱫᱟ, ᱤᱧ ᱚᱱᱟᱧ ᱥᱩᱫᱷᱨᱟᱹᱣ ᱤᱫᱤᱭᱮᱫᱟ᱾ ᱟᱯᱮ ᱡᱟᱦᱟᱸ ᱠᱟᱹᱢᱤ ᱠᱚ ᱵᱟᱯᱮ ᱜᱟᱱ ᱟᱠᱟᱫᱟ, ᱚᱱᱟ ᱠᱟᱹᱢᱤ ᱠᱚ ᱤᱧᱤᱧ ᱠᱟᱹᱢᱤ ᱞᱟᱦᱟ ᱤᱫᱤᱭᱮᱫᱟ᱾ ᱟᱯᱮ ᱡᱟᱦᱟᱸ ᱠᱚ ᱨᱚᱲ ᱵᱟᱯᱮ ᱜᱟᱱ ᱮᱫᱟ, ᱚᱱᱟ ᱨᱚᱲ ᱠᱚ ᱤᱧᱤᱧ ᱨᱚᱲ ᱞᱟᱦᱟ ᱤᱫᱤᱭᱮᱫᱟ᱾ ᱟᱨ ᱱᱚᱣᱟ ᱥᱟᱶᱛᱮᱧ ᱢᱮᱛᱟᱢ ᱜᱮ, ᱯᱚᱞᱤᱴᱤᱠᱥ ᱨᱮᱱᱟᱜ ᱠᱟᱛᱷᱟᱢ ᱞᱟᱹᱞᱟᱹᱭ ᱠᱟᱱᱟ ᱥᱮ? ᱟᱞᱮ ᱫᱚ 2019 ᱥᱟᱞ ᱨᱮᱞᱮ ᱞᱟᱹᱞᱟᱹᱭ ᱠᱟᱱᱟ, ᱟᱞᱮ ᱫᱚ ᱛᱨᱤᱱᱚᱢᱩᱞ ᱠᱚᱝᱜᱨᱮᱥ ᱞᱮ ᱥᱚᱢᱚᱨᱛᱷᱚᱱ ᱟᱠᱟᱫᱟ᱾ ᱱᱤᱛ ᱦᱚᱸᱞᱮ ᱞᱟᱹᱞᱟᱹᱭ ᱠᱟᱱᱟ, ᱟᱹᱣᱨᱤ ᱞᱮ ᱣᱤᱛᱷᱰᱨᱚᱭ ᱛᱟᱞᱮᱭᱟ, ᱟᱹᱣᱨᱤ ᱞᱮ ᱣᱤᱛᱷᱰᱨᱚᱭ ᱛᱟᱞᱮᱭᱟ᱾ ᱟᱞᱮ ᱟᱨᱦᱚᱸ ᱱᱟᱦᱟᱜ ᱫᱤᱱ ᱞᱮ ᱫᱩᱲᱩᱵ ᱟᱞᱮ, ᱱᱮᱥ ᱦᱚᱸᱞᱮ ᱫᱩᱲᱩᱵ ᱞᱮᱱᱟ, ᱟᱞᱮ ᱱᱚᱣᱟ ᱵᱷᱤᱭᱩ ᱠᱷᱚᱱ ᱟᱹᱣᱨᱤ ᱞᱮ ᱣᱤᱛᱷᱰᱨᱚᱭ ᱛᱟᱞᱮᱭᱟ᱾ ᱱᱟᱦᱟᱜ ᱫᱤᱱ ᱨᱮ ᱪᱮᱫ ᱞᱮ ᱪᱤᱠᱟᱹᱭᱟ, ᱚᱱᱟ ᱫᱚ ᱱᱟᱦᱟᱜ ᱫᱤᱱ ᱨᱮᱱᱟᱜ ᱠᱟᱛᱷᱟᱭ ᱞᱟᱹᱭᱟ᱾ ᱢᱮᱱᱠᱷᱟᱱ ᱥᱴᱤᱞ ᱛᱮᱦᱮᱧ 6/4/2024 ᱦᱟᱹᱵᱤᱡ ᱛᱮ ᱟᱞᱮ ᱥᱟᱶᱛᱟ ᱟᱹᱨᱤ ᱥᱟᱶ ᱥᱟᱶᱛᱮ ᱚᱠᱟ ᱨᱟᱡᱽ ᱟᱹᱨᱤ ᱵᱚᱱ ᱥᱚᱢᱚᱨᱛᱷᱚᱱᱟ, ᱚᱱᱟ ᱤᱫᱤ ᱠᱟᱛᱮ ᱨᱚᱯᱚᱲ ᱜᱚᱴᱟ ᱞᱮᱠᱟᱛᱮ ᱡᱟᱦᱟᱸ ᱥᱤᱫᱽᱫᱷᱟᱱᱛᱚ ᱨᱮ ᱢᱮᱱᱟᱜ ᱞᱮᱭᱟ, ᱱᱤᱛ ᱦᱚᱸ ᱢᱮᱱᱟᱜ ᱞᱮᱭᱟ᱾ ᱟᱢᱤᱧ ᱠᱩᱞᱤᱭᱮᱫ ᱢᱮᱭᱟ, ᱡᱟᱦᱟᱸᱭ ᱱᱚᱣᱟ ᱟᱢᱰᱟᱸᱜᱟ ᱨᱮ ᱦᱳᱥᱴ ᱮ ᱛᱟᱦᱮᱸ ᱠᱟᱱᱟ, ᱥᱟᱨᱟ ᱵᱷᱟᱨᱚᱛ ᱢᱟᱹᱡᱷᱤ ᱧᱩᱛᱩᱢ ᱛᱮ ᱡᱟᱦᱟᱸᱭ ᱚᱸᱰᱮ ᱠᱟᱹᱢᱤ ᱦᱚᱨᱟᱭ ᱠᱚᱨᱟᱣ ᱠᱮᱫ ᱫᱚ, ᱟᱯᱮᱭᱤᱡ ᱱᱤᱛ ᱫᱚ ᱯᱤᱲ ᱯᱟᱨᱜᱟᱱᱟ ᱠᱟᱱ ᱛᱟᱯᱮᱭᱟᱭ, ᱧᱩᱛᱩᱢ ᱛᱟᱭ ᱵᱳᱭᱫᱚᱱᱟᱛᱷ ᱦᱟᱸᱥᱫᱟ᱾ ᱪᱮᱫ ᱟᱯᱮ ᱫᱚ ᱵᱟᱯᱮ ᱵᱟᱲᱟᱭ ᱛᱮ? ᱥᱮ ᱱᱮᱠᱟᱢᱤ ᱛᱟᱯᱮ? 2023 ᱥᱟᱞ ᱨᱮ ᱥᱟᱞᱛᱳᱲᱟ 2 ᱱᱚᱢᱵᱚᱨ ᱠᱷᱚᱱ, ᱵᱟᱸᱠᱩᱲᱟ ᱡᱮᱞᱟ ᱨᱮᱱᱟᱜ 2 ᱱᱚᱢᱵᱚᱨ ZP ᱠᱷᱚᱱ ᱵᱤᱡᱮᱯᱤ ᱨᱮᱱ ᱠᱮᱱᱰᱤᱰᱮᱴ ᱮ ᱛᱟᱦᱮᱸ ᱠᱟᱱᱟ ᱵᱳᱭᱫᱚᱱᱟᱛᱷ ᱦᱟᱸᱥᱫᱟ᱾ ᱪᱤᱠᱟᱹᱛᱮ ᱯᱮ ᱟᱯᱱᱟᱨ ᱟᱠᱟᱫᱮᱭᱟ? ᱵᱟᱵᱩᱱᱟᱛᱷ ᱴᱩᱰᱩ, ᱢᱤᱫᱴᱟᱝ ᱥᱚᱢᱚᱭ ᱵᱤᱡᱮᱯᱤ ᱨᱮᱱ ᱠᱮᱱᱰᱤᱰᱮᱴ ᱮ ᱛᱟᱦᱮᱸ ᱠᱟᱱᱟ᱾ ᱤᱞᱮᱠᱥᱚᱱ ᱠᱚᱢᱤᱥᱚᱱᱟᱜ ᱯᱮᱯᱟᱨᱥ ᱠᱚ ᱥᱟᱨᱪ ᱯᱮ᱾ ᱥᱩᱥᱟᱱᱛᱚ ᱦᱮᱢᱵᱨᱚᱢ, ᱡᱟᱦᱟᱸᱭ ᱢᱩᱞᱩᱠ ᱯᱟᱨᱜᱟᱱᱟ ᱛᱟᱯᱮ, ᱟᱞᱮ ᱴᱷᱮᱱ ᱱᱚᱝᱠᱟ ᱤᱱᱯᱷᱚᱨᱢᱮᱥᱚᱱ ᱦᱤᱡᱩᱜ ᱠᱟᱱᱟ, ᱩᱱᱤ ᱦᱚᱸ ᱢᱤᱫ ᱥᱚᱢᱚᱭ ᱵᱤᱡᱮᱯᱤ ᱨᱮᱱ ᱠᱮᱱᱰᱤᱰᱮᱴ ᱮ ᱛᱟᱦᱮᱸ ᱠᱟᱱᱟ᱾ ᱟᱢᱟᱜ ᱩᱯᱨᱩᱢ ᱪᱮᱫ ᱛᱟᱢ? ᱥᱟᱢ ᱵᱟᱹᱵᱩᱧ ᱢᱮᱛᱟᱢ ᱠᱟᱱᱟ᱾ ᱮᱵᱤᱯᱤᱴᱤ ᱨᱮᱱ ᱢᱮᱢᱵᱟᱨ ᱵᱟᱢ ᱛᱟᱦᱮᱸ ᱠᱟᱱᱟ? ᱚᱠᱚᱭ ᱠᱟᱱᱟ ᱠᱚ ᱮᱵᱤᱯᱤᱴᱤ ᱫᱚ ᱵᱟᱝ ᱠᱚ ᱵᱟᱲᱟᱭᱟ ᱫᱤᱥᱚᱢ ᱦᱚᱲ? ᱟᱞᱚᱯᱮ ᱞᱟᱹᱭᱟ, ᱨᱟᱡᱽᱟᱹᱨᱤ ᱩᱯᱨᱩᱢ ᱠᱟᱛᱷᱟ ᱫᱚ ᱟᱞᱚᱯᱮ ᱞᱟᱹᱭᱟ᱾ ᱟᱯᱮᱭᱟᱜ ᱯᱨᱚᱛᱛᱮᱠᱴᱤ ᱦᱚᱲᱟᱜ ᱨᱟᱡᱽᱟᱹᱨᱤ ᱩᱯᱨᱩᱢ, ᱥᱟᱶᱛᱟ ᱟᱹᱨᱤ ᱩᱯᱨᱩᱢ ᱡᱷᱚᱛᱚᱧ ᱵᱟᱲᱟᱭᱟ᱾ ᱮᱢᱱᱤ ᱛᱮᱫᱚ ᱵᱟᱹᱧ ᱨᱚᱵᱤᱱ ᱴᱩᱰᱩ ᱠᱟᱱᱟ ᱛᱮᱦᱮᱧ᱾ ᱱᱚᱣᱟ ᱵᱮᱝᱜᱚᱞ ᱨᱮ, ᱱᱚᱣᱟ ᱵᱷᱟᱨᱚᱛ ᱨᱮ ᱮᱢᱱᱤ ᱛᱮᱫᱚ ᱵᱟᱹᱧ ᱨᱚᱵᱤᱱ ᱴᱩᱰᱩ ᱠᱟᱱᱟ᱾ ᱟᱯᱮ ᱞᱮᱠᱟᱱ ᱠᱚ ᱦᱚᱲ ᱠᱚ ᱵᱟᱹᱲᱛᱤ ᱢᱤᱫᱴᱟᱝ ᱵᱟᱨᱭᱟ ᱚᱠᱟ ᱵᱟᱹᱲᱤᱡ ᱦᱚᱲ ᱠᱚ ᱵᱟᱹᱲᱤᱡ ᱠᱟᱛᱷᱟ ᱯᱮ ᱞᱟᱹᱭᱟ, ᱚᱱᱟᱛᱮ ᱨᱚᱵᱤᱱ ᱴᱩᱰᱩᱭ ᱛᱤᱨᱩᱵ ᱜᱚᱫᱚᱜᱼᱟ ᱯᱮ ᱢᱚᱱᱮ ᱠᱟᱫᱟ? ᱵᱟᱝᱟ᱾ ᱨᱚᱵᱤᱱ ᱴᱩᱰᱩ ᱫᱚ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱤᱡ ᱵᱮᱱᱟᱣ ᱥᱟᱫᱚᱢ ᱠᱟᱱᱟᱭ᱾ ᱟᱯᱮᱭᱟᱜ ᱞᱟᱹᱭ ᱛᱮᱫᱚ ᱟᱬᱜᱚ ᱦᱚᱸ ᱵᱟᱭ ᱟᱬᱜᱚᱱᱟ ᱟᱨ ᱟᱯᱮᱭᱟᱜ ᱞᱟᱹᱭ ᱛᱮᱫᱚ ᱨᱟᱠᱟᱵ ᱦᱚᱸ ᱵᱟᱭ ᱨᱟᱠᱟᱵᱼᱟ᱾ ᱥᱟᱶᱛᱟ ᱨᱮᱱ ᱢᱟᱹᱱᱢᱤ ᱥᱟᱶᱛᱟ ᱞᱮᱠᱟᱛᱮ ᱞᱮ ᱠᱟᱹᱢᱤ ᱠᱟᱱᱟ᱾ ᱥᱟᱶᱛᱟ ᱨᱮᱱ ᱢᱟᱹᱱᱢᱤ ᱠᱚ ᱩᱫᱩᱜ ᱮᱫᱟ ᱵᱟᱨ ᱵᱟᱨ, ᱩᱱᱠᱩ ᱴᱷᱮᱱ ᱨᱚᱵᱤᱱ ᱴᱩᱰᱩ ᱫᱚ ᱪᱮᱞᱮ ᱠᱟᱱᱟᱭ᱾ ᱟᱯᱮ ᱡᱟᱦᱟᱸ ᱨᱮ 47ᱴᱤ ᱜᱳᱥᱴᱤ ᱛᱮ ᱱᱤᱛ ᱦᱟᱹᱵᱤᱡ ᱛᱮ ᱪᱮᱫ ᱦᱚᱸ ᱵᱟᱯᱮ ᱪᱤᱠᱟᱹ ᱫᱟᱲᱮ ᱠᱟᱣᱫᱟ, ᱚᱱᱟ ᱨᱚᱵᱤᱱ ᱴᱩᱰᱩᱭ ᱠᱚᱨᱟᱣ ᱠᱟᱫᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱠᱳᱞᱠᱟᱛᱟ ᱨᱮ ᱨᱮᱞᱤ ᱠᱟᱫᱟᱭ 50,000 ᱥᱟᱱᱛᱟᱲ ᱟᱹᱫᱤᱵᱟᱹᱥᱤ ᱠᱚ ᱟᱛᱮ᱾ ᱚᱥᱥᱤᱠᱟᱨ ᱠᱮᱭᱟ ᱯᱮ? ᱱᱤᱛ ᱦᱟᱹᱵᱤᱡ ᱛᱮ ᱢᱟᱹᱡᱷᱤ ᱯᱟᱨᱜᱟᱱᱟ ᱧᱩᱛᱩᱢ ᱛᱮ ᱵᱟᱯᱮ ᱵᱚᱞᱚ ᱫᱟᱲᱮᱭᱟᱫᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱨᱚᱵᱤᱱ ᱴᱩᱰᱩ ᱠᱳᱞᱠᱟᱛᱟ ᱨᱮ 50,000 ᱟᱹᱫᱤᱵᱟᱹᱥᱤ ᱠᱚ ᱤᱫᱤ ᱠᱟᱛᱮ ᱡᱚᱢᱮᱞᱟᱭ ᱠᱟᱫᱟ, ᱡᱟᱦᱟᱸ ᱫᱚ ᱨᱮᱠᱚᱨᱰ ᱛᱮᱭᱟᱨ ᱟᱠᱟᱱᱟ᱾ ᱡᱷᱟᱲᱜᱨᱟᱢ ᱞᱮᱠᱟᱱ ᱡᱟᱭᱜᱟ ᱨᱮ 4,000 ᱠᱷᱚᱱ ᱪᱮᱛᱟᱱ ᱢᱟᱹᱱᱢᱤ ᱟᱛᱮ ᱪᱟᱞᱟᱣᱮᱱ 6 ᱢᱟᱨᱪ ᱨᱮ ᱨᱮᱞᱤ ᱠᱟᱫᱟ᱾ ᱟᱨ ᱡᱟᱦᱟᱸᱭ ᱠᱚ ᱯᱮ ᱠᱩᱞ ᱞᱮᱫ ᱠᱚᱫᱚ, ᱩᱱᱠᱩ ᱫᱚᱠᱚ ᱦᱤᱲᱤᱧ ᱟᱠᱟᱫᱟ ᱵᱟᱝᱨᱤᱯᱚᱥᱤ ᱨᱮᱱᱟᱜ ᱜᱷᱚᱴᱚᱱᱟ ᱫᱚ, ᱞᱚᱠᱥᱢᱤᱯᱚᱥᱤ ᱨᱮᱱᱟᱜ᱾ ᱠᱩᱞᱤ ᱠᱚᱢ, ᱤᱱᱟᱹ ᱦᱤᱞᱳᱜ ᱯᱩᱞᱤᱥ ᱡᱩᱫᱤ ᱵᱟᱠᱚ ᱛᱟᱦᱮᱸ ᱠᱚᱜᱼᱟ, ᱛᱟᱦᱚᱞᱮ ᱪᱮᱫ ᱦᱩᱭ ᱠᱚᱜᱼᱟ? ᱩᱱᱠᱩ ᱫᱚᱠᱚ ᱵᱟᱲᱟᱭᱟ, ᱩᱱᱠᱩ ᱰᱮᱞᱤᱵᱟᱨᱮᱴᱞᱤ ᱠᱚ ᱵᱟᱲᱟᱭ ᱛᱟᱦᱮᱸᱫ ᱡᱮ ᱯᱩᱞᱤᱥ ᱠᱚ ᱫᱳᱜ ᱞᱮᱭᱟ, ᱚᱱᱟ ᱠᱷᱟᱹᱛᱤᱨ ᱛᱮ ᱯᱩᱞᱤᱥᱟᱜ ᱜᱚᱲᱚ ᱠᱚ ᱦᱟᱛᱟᱣ ᱞᱮᱫᱟ᱾ ᱫᱟᱲᱮ ᱢᱮᱱᱟᱜ ᱛᱟᱯᱮ ᱠᱷᱟᱱ ᱫᱮᱞᱟ ᱥᱮ ᱦᱤᱡᱩᱜ ᱯᱮ, ᱪᱮᱫ ᱯᱩᱞᱤᱥ ᱰᱷᱟᱞ ᱠᱟᱛᱮ ᱪᱮᱫᱟᱜ ᱯᱮ ᱦᱤᱡᱩᱜ ᱠᱟᱱᱟ? ᱦᱮᱸ, ᱞᱚᱠᱠᱷᱤ ᱯᱩᱡᱟᱹ ᱫᱚᱯᱮ ᱦᱤᱲᱤᱧ ᱟᱠᱟᱫᱟ? ᱟᱨᱦᱚᱸ ᱞᱮ ᱩᱭᱦᱟᱹᱨ ᱟᱯᱮᱭᱟ, ᱞᱟᱹᱠᱛᱤ ᱢᱮᱱᱟᱜ ᱠᱷᱟᱱ ᱞᱮ ᱩᱭᱦᱟᱹᱨ ᱟᱯᱮᱭᱟ᱾ ᱵᱟᱵᱚ ᱛᱟᱯᱟᱢᱟ ᱟᱵᱚ ᱫᱚ, ᱛᱚᱵᱮ ᱞᱚᱠᱠᱷᱤ ᱯᱩᱡᱟᱹ ᱫᱚ ᱩᱭᱦᱟᱹᱨ ᱫᱚᱦᱚᱭ ᱛᱟᱵᱚᱱ ᱯᱮ᱾ ᱱᱤᱭᱟᱹ ᱯᱚᱨᱮᱛᱮ ᱢᱤᱫᱴᱟᱝ ᱵᱟᱨᱭᱟ ᱠᱟᱛᱷᱟᱧ ᱞᱟᱹᱭ ᱞᱮᱛᱟᱵᱚᱱ ᱜᱮ᱾ ᱢᱤᱫᱴᱟᱝ ᱯᱚᱨ ᱢᱤᱫᱴᱟᱝ ᱠᱟᱹᱢᱤ ᱦᱚᱨᱟ ᱨᱮ ᱟᱯᱮ ᱵᱟᱫᱷᱟ ᱯᱮ ᱥᱨᱤᱥᱴᱤ ᱠᱟᱫᱟ᱾ ᱟᱯᱮ ᱨᱚᱵᱤᱱ ᱴᱩᱰᱩ ᱤᱫᱤ ᱠᱟᱛᱮ ᱫᱚᱢᱮ ᱵᱚᱦᱚᱜ ᱦᱟᱹᱥᱩ ᱛᱟᱯᱮ᱾ ᱦᱩᱭ ᱫᱟᱲᱮᱭᱟᱜ ᱜᱮᱭᱟ, ᱪᱮᱫᱟᱜ ᱵᱟᱝ? ᱨᱚᱵᱤᱱ ᱴᱩᱰᱩ ᱚᱠᱟ ᱞᱮᱠᱟ ᱛᱮᱦᱚᱸ ᱵᱟᱯᱮ ᱟᱠᱚᱴ ᱫᱟᱲᱮ ᱠᱟᱣᱫᱮᱭᱟ, ᱚᱛᱷᱚᱪᱚ ᱟᱯᱮ ᱫᱚ ᱵᱟᱨ ᱵᱟᱨ ᱯᱮ ᱛᱚᱦᱚᱫᱚᱜ ᱠᱟᱱᱟ᱾ ᱛᱚᱵᱮ ᱦᱟᱦᱟᱲ ᱨᱮᱱᱟᱜ ᱠᱟᱛᱷᱟ ᱫᱚ ᱪᱮᱫ ᱮᱢ ᱵᱟᱲᱟᱭᱟ? ᱦᱟᱦᱟᱲᱟᱜ ᱛᱮᱱᱟᱜ ᱠᱟᱛᱷᱟ ᱫᱚ ᱱᱚᱣᱟ ᱠᱟᱱᱟ, ᱱᱤᱛ ᱦᱟᱹᱵᱤᱡ ᱛᱮᱦᱚᱸ ᱨᱚᱵᱤᱱ ᱴᱩᱰᱩ ᱫᱚ ᱟᱯᱮ ᱥᱟᱝᱛᱮ ᱰᱟᱹᱦᱤ ᱨᱮ ᱟᱬᱜᱚ ᱠᱟᱛᱮ ᱟᱹᱣᱨᱤ ᱠᱷᱮᱞᱟᱭ᱾ ᱤᱧ ᱨᱮᱱ ᱡᱮᱞᱟ ᱯᱟᱨᱜᱟᱱᱟ ᱠᱚᱴᱷᱮᱱ ᱜᱮ ᱵᱟᱯᱮ ᱫᱟᱲᱮᱭ ᱠᱟᱱᱟ᱾ ᱦᱩᱜᱽᱞᱤ ᱨᱮ ᱚᱠᱚᱭ ᱛᱟᱦᱮᱸ ᱠᱟᱱ ᱛᱤᱧᱟ? ᱱᱚᱢᱨᱚᱪᱚᱨᱚᱱ ᱦᱟᱸᱥᱫᱟ, ᱦᱩᱜᱽᱞᱤ ᱡᱮᱞᱟ ᱯᱟᱨᱜᱟᱱᱟ᱾ ᱵᱟᱸᱠᱩᱲᱟ ᱨᱮ ᱚᱠᱚᱭ ᱛᱟᱦᱮᱸ ᱠᱟᱱ ᱛᱤᱧᱟ? ᱠᱟᱞᱤᱯᱚᱫᱚ ᱢᱩᱨᱢᱩ, ᱡᱮᱞᱟ ᱯᱟᱨᱜᱟᱱᱟ᱾ ᱟᱯᱮ ᱨᱮᱱ ᱚᱠᱚᱭ ᱠᱚ ᱛᱟᱦᱮᱸ ᱠᱟᱱᱟ? ᱯᱤᱲ ᱯᱟᱨᱜᱟᱱᱟᱭ ᱛᱟᱦᱮᱸ ᱠᱟᱱ ᱛᱟᱯᱮᱭᱟ, ᱡᱮᱞᱟ ᱯᱟᱨᱜᱟᱱᱟ ᱞᱮᱠᱟᱛᱮ ᱵᱟᱝᱢᱟ ᱟᱢᱮᱢ ᱛᱟᱦᱮᱸ ᱠᱟᱱᱟ᱾ ᱟᱯᱮᱭᱤᱡ ᱯᱚᱱᱚᱛ ᱯᱟᱨᱜᱟᱱᱟᱭ ᱛᱟᱦᱮᱸ ᱠᱟᱱᱟ, ᱟᱯᱮ ᱨᱮᱱ ᱫᱤᱥᱚᱢ ᱡᱚᱜᱚ ᱯᱟᱨᱜᱟᱱᱟᱭ ᱛᱟᱦᱮᱸ ᱠᱟᱱᱟ᱾ ᱩᱭᱦᱟᱹᱨ ᱫᱟᱲᱮᱭᱟᱜ ᱠᱟᱱᱟᱢ? ᱤᱧ ᱚᱸᱰᱮᱧ ᱥᱮᱴᱮᱨ ᱞᱮᱱᱠᱷᱟᱱ ᱟᱯᱮᱭᱟᱜ ᱯᱚᱨᱤᱥᱛᱷᱤᱛᱤ ᱚᱠᱟᱨᱤᱧ ᱛᱤᱸᱜᱩ ᱠᱮᱭᱟ ᱤᱱᱟᱹ ᱦᱤᱞᱳᱜ? ᱱᱟᱦᱟᱜ ᱫᱤᱱ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨᱦᱚᱸ ᱵᱚᱱ ᱧᱟᱯᱟᱢᱟ, ᱰᱤᱵᱮᱴᱤᱝ ᱨᱮᱵᱚᱱ ᱧᱟᱯᱟᱢᱟ ᱞᱟᱹᱠᱛᱤ ᱠᱷᱟᱱ ᱫᱚ᱾ ᱟᱨᱦᱚᱸᱧ ᱵᱚᱱᱫᱚᱭ ᱛᱟᱯᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱟᱞᱮᱭᱟᱜ ᱚᱱᱩᱢᱚᱛᱤ ᱵᱮᱛᱤᱛ ᱡᱩᱫᱤ ᱯᱮ ᱯᱨᱳᱜᱨᱟᱢᱟ, ᱟᱨᱦᱚᱸᱧ ᱵᱚᱱᱫᱚᱭ ᱛᱟᱯᱮᱭᱟ᱾ ᱟᱭᱤᱱᱜᱚᱛᱚ ᱵᱷᱟᱵᱽ ᱛᱤᱧ ᱵᱚᱱᱫᱚᱭ ᱛᱟᱯᱮᱭᱟ᱾ ᱟᱨ ᱪᱮᱫ ᱯᱮ ᱞᱟᱹᱞᱟᱹᱭ ᱠᱟᱱᱟ? ᱠᱳᱨᱴ ᱨᱮᱱᱟᱜ ᱞᱟᱹᱲᱦᱟᱹᱭ ᱨᱮ ᱠᱳᱨᱴ ᱨᱮᱯᱮ ᱞᱟᱹᱲᱦᱟᱹᱭ ᱛᱟᱵᱚᱱᱟ᱾ ᱳᱭᱮᱞᱠᱟᱢ᱾ ᱤᱧ ᱨᱚᱵᱤᱱ ᱴᱩᱰᱩᱧ ᱞᱟᱹᱞᱟᱹᱭ ᱠᱟᱱᱟ᱾ ᱛᱮᱦᱮᱧ ᱠᱳᱞᱠᱟᱛᱟ ᱦᱟᱭ ᱠᱳᱨᱴ ᱠᱷᱚᱱ ᱡᱟᱦᱟᱸ ᱨᱟᱭ ᱪᱮᱛᱟᱱ ᱨᱮ ᱟᱯᱮ ᱯᱮ ᱯᱷᱟᱹᱲᱩ ᱟᱠᱟᱱ, ᱱᱟᱦᱟᱜ ᱫᱤᱱ ᱨᱮ ᱡᱟᱦᱟᱸ ᱨᱮᱜᱮ ᱯᱮ ᱪᱟᱞᱟᱜ, ᱟᱭᱤᱱᱜᱚᱛᱚ ᱵᱷᱟᱵᱽ ᱛᱮᱜᱮ ᱟᱯᱮ ᱯᱷᱟᱹᱲᱩ ᱠᱟᱛᱮ, ᱟᱯᱮ ᱦᱟᱹᱨᱣᱟᱹ ᱠᱟᱛᱮ ᱡᱩᱫᱤ ᱜᱟᱹᱲᱤ ᱵᱚᱞᱚᱱ ᱠᱟᱛᱮ ᱚᱲᱟᱜ ᱵᱟᱹᱧ ᱵᱚᱞᱚ ᱦᱚᱪᱚ ᱫᱟᱲᱮᱭᱟᱯᱮᱭᱟ, ᱛᱟᱦᱞᱮ ᱤᱧᱟᱹᱜ ᱧᱩᱛᱩᱢ ᱨᱚᱵᱤᱱ ᱴᱩᱰᱩ ᱵᱟᱝ ᱠᱟᱱᱟ᱾ ᱪᱚᱞᱚ, ᱚᱠᱟ ᱨᱮᱵᱚᱱ ᱪᱟᱞᱟᱜᱼᱟ? ᱵᱤᱪᱟᱹᱨ ᱛᱚ, ᱪᱚᱞᱚ ᱵᱚᱱ᱾ ᱴᱟᱠᱟ ᱯᱮ ᱡᱚᱜᱟᱲ ᱮᱫᱟ, ᱵᱟᱲᱟᱭᱟᱹᱧ ᱛᱚ ᱴᱟᱠᱟ ᱢᱮᱱᱟᱜ ᱛᱟᱯᱮᱭᱟ᱾ ᱵᱤᱨᱵᱷᱩᱢ ᱠᱷᱚᱱ, ᱢᱮᱫᱽᱱᱤᱯᱩᱨ ᱠᱷᱚᱱ ᱟᱯᱮᱭᱟᱜ ᱴᱟᱠᱟ ᱦᱤᱡᱩᱜ ᱨᱮᱱᱟᱜ ᱠᱟᱛᱷᱟ ᱟᱯᱮ ᱯᱮ ᱨᱚᱯᱚᱲ ᱠᱟᱱᱟ᱾ ᱪᱮᱫ ᱨᱚᱯᱚᱲ ᱠᱟᱱᱟ ᱯᱮ ᱥᱮ? ᱪᱮᱫ ᱢᱚᱱᱮᱭᱮᱫᱟᱢ ᱵᱟᱹᱵᱩ? ᱤᱱᱯᱷᱚᱨᱢᱮᱥᱚᱱ ᱡᱟᱦᱟᱸᱭᱮᱱ ᱜᱮ, ᱤᱱᱯᱷᱚᱨᱢᱮᱥᱚᱱ ᱫᱚ ᱱᱤᱭᱟᱹ ᱠᱷᱟᱹᱛᱤᱨ ᱛᱮ ᱢᱮᱱᱟᱜᱼᱟ, ᱵᱤᱨᱵᱷᱩᱢ ᱨᱮᱱ ᱜᱷᱟᱹᱥᱤᱨᱟᱢ ᱫᱚ ᱟᱞᱮ ᱞᱮ ᱵᱮᱱᱟᱣ ᱞᱮᱫᱮᱭᱟ᱾ ᱢᱮᱫᱽᱱᱤᱯᱩᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱧᱤᱧ ᱡᱟᱱᱟᱢ ᱟᱠᱟᱫᱟ ᱵᱟᱹᱵᱩ᱾ ᱱᱤᱛᱭᱟᱱᱚᱱᱫᱚ ᱦᱮᱢᱵᱨᱚᱢᱟᱜ ᱰᱟᱭᱨᱮᱠᱥᱚᱱ ᱛᱮ ᱱᱤᱭᱟᱹ ᱢᱮᱫᱽᱱᱤᱯᱩᱨ ᱴᱳᱴᱟᱞ ᱛᱤᱱᱟᱹᱜ ᱮᱢ ᱧᱮᱞᱮᱫ ᱠᱚᱣᱟ ᱥᱮ, ᱤᱧᱤᱧ ᱵᱮᱱᱟᱣ ᱟᱠᱟᱫ ᱠᱚᱣᱟ᱾ ᱟᱨ ᱛᱮᱦᱮᱧ ᱤᱧ ᱚᱸᱰᱮ ᱠᱷᱚᱱ ᱥᱟᱦᱟ ᱠᱷᱟᱹᱛᱤᱨ ᱛᱮ, ᱵᱟᱲᱟᱭᱟᱢ ᱥᱮ ᱵᱟᱝ, ᱛᱩᱨᱩᱭ ᱜᱚᱴᱟᱝ ᱠᱚ ᱜᱩᱥᱴᱤ ᱠᱟᱱᱟ ᱠᱩᱢᱵᱽᱲᱳ ᱠᱷᱟᱹᱛᱤᱨ᱾ ᱵᱟᱲᱟᱭᱟᱢ? ᱵᱟᱢ ᱵᱟᱲᱟᱭᱟ? ᱢᱤᱫᱴᱟᱝ ᱯᱚᱨ ᱢᱤᱫᱴᱟᱝ ᱯᱟᱨᱜᱟᱱᱟ ᱠᱚ ᱨᱤᱡᱟᱭᱤᱱ ᱮᱫᱟ ᱠᱩᱢᱵᱽᱲᱳ ᱠᱷᱟᱹᱛᱤᱨ᱾ ᱵᱟᱢ ᱵᱟᱲᱟᱭ ᱠᱷᱟᱱ ᱟᱯᱮ ᱨᱮᱱ ᱯᱚᱱᱚᱛ ᱫᱤᱥᱚᱢ ᱛᱷᱚᱠ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱠᱩᱞᱤ ᱠᱚᱢ᱾ ᱛᱚ ᱟᱯᱮᱭᱟᱜ ᱚᱵᱳᱭᱫᱷᱚ ᱴᱟᱠᱟ ᱦᱮᱡ ᱫᱟᱲᱮᱭᱟᱜᱼᱟ, ᱠᱮᱥ ᱨᱮᱯᱮ ᱞᱟᱹᱲᱦᱟᱹᱭ ᱫᱟᱲᱮᱭᱟᱜᱼᱟ᱾ ᱳᱭᱮᱞᱠᱟᱢ᱾ ᱯᱟᱹᱪᱷᱞᱟᱹ ᱥᱮᱫ ᱛᱟᱲᱟᱢ ᱨᱮᱱᱟᱜ ᱠᱳᱱᱳ ᱡᱟᱭᱜᱟ ᱟᱞᱮᱭᱟᱜ ᱵᱟᱹᱱᱩᱜᱼᱟ ᱟᱨ ᱵᱟᱝᱞᱮ ᱛᱟᱲᱟᱢᱟ ᱯᱟᱹᱪᱷᱞᱟᱹ ᱥᱮᱫ, ᱵᱟᱞᱮ ᱥᱮᱬᱟ ᱠᱟᱫᱟ ᱯᱟᱹᱪᱷᱞᱟᱹ ᱛᱟᱲᱟᱢ᱾ ᱡᱟᱦᱟᱸ ᱞᱮᱠᱟᱱ ᱯᱚᱨᱤᱥᱛᱷᱤᱛᱤ ᱜᱮ ᱟᱞᱮ ᱫᱚ ᱟᱞᱚᱯᱮ ᱵᱚᱛᱚᱨ ᱦᱚᱪᱚ ᱞᱮᱭᱟ, ᱟᱞᱚᱯᱮ ᱵᱚᱛᱚᱨ ᱦᱚᱪᱚ ᱞᱮᱭᱟ, ᱵᱟᱝᱞᱮ ᱵᱚᱛᱚᱨᱚᱜᱼᱟ᱾ ᱡᱮ ᱦᱤᱞᱳᱜ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱧᱩᱛᱩᱢ ᱛᱮᱞᱮ ᱠᱟᱹᱢᱤ ᱞᱮ ᱟᱬᱜᱚ ᱟᱠᱟᱱᱟ, ᱤᱱᱟᱹ ᱦᱤᱞᱳᱜ ᱠᱷᱚᱱ ᱱᱚᱣᱟ ᱥᱟᱶᱛᱟ ᱯᱨᱚᱛᱤ ᱟᱞᱮ ᱫᱚ ᱰᱮᱰᱤᱠᱮᱴᱮᱰ ᱣᱟᱨᱠᱟᱨ ᱠᱟᱱᱟᱞᱮ᱾ ᱫᱤᱱᱮᱨ ᱯᱚᱨ ᱫᱤᱱ, ᱢᱟᱥᱮᱨ ᱯᱚᱨ ᱢᱟᱥ, ᱵᱚᱪᱷᱚᱨᱮᱨ ᱯᱚᱨ ᱵᱚᱪᱷᱚᱨ ᱰᱮᱰᱤᱠᱮᱥᱚᱱ ᱢᱮᱱᱟᱜ ᱛᱟᱞᱮᱭᱟ ᱱᱚᱣᱟ ᱥᱟᱶᱛᱟ ᱪᱮᱛᱟᱱ ᱨᱮ, ᱥᱟᱢ ᱵᱟᱹᱵᱩ᱾ ᱢᱤᱫᱴᱟᱝ ᱯᱚᱨ ᱢᱤᱫᱴᱟᱝ ᱞᱮ ᱠᱟᱹᱢᱤ ᱠᱟᱫᱟ, ᱯᱚᱠᱮᱴ ᱨᱮᱱᱟᱜ ᱴᱟᱠᱟ ᱞᱮ ᱪᱟᱯᱟᱫ ᱜᱤᱰᱤ ᱠᱟᱫᱟ᱾ ᱟᱨ ᱟᱯᱮ ᱨᱮᱱ ᱯᱟᱨᱜᱟᱱᱟ ᱠᱚ, ᱵᱮᱠᱟᱨ ᱩᱫᱽᱢᱟᱹ ᱠᱚᱲᱟ ᱠᱚ, ᱜᱟᱹᱲᱤ ᱠᱟᱫᱟ ᱠᱚ, ᱵᱟᱹᱲᱤ ᱠᱟᱫᱟ ᱠᱚ᱾ ᱧᱮᱞ ᱟᱹᱜᱩ ᱤᱫᱤ ᱡᱚᱝ ᱢᱮ, ᱦᱤᱡᱩᱜ ᱢᱮ ᱢᱮᱫᱽᱱᱤᱯᱩᱨ ᱡᱮᱞᱟ, ᱧᱮᱞ ᱤᱫᱤ ᱡᱚᱝ ᱢᱮ᱾ ᱵᱟᱝ ᱵᱟᱲᱟᱭ ᱠᱟᱛᱮ ᱵᱟᱠᱚ ᱨᱚᱲᱟ᱾ ᱟᱨ ᱡᱟᱦᱟᱸᱢ ᱞᱟᱹᱞᱟᱹᱭ ᱠᱟᱱᱟ ᱥᱟᱶᱛᱟ ᱠᱟᱹᱢᱤᱭᱟᱹ ᱞᱮᱠᱟᱛᱮ, ᱚᱱᱟ ᱫᱚ ᱱᱤᱭᱟᱹ ᱴᱩᱠᱩᱧ ᱢᱮᱛᱟᱢᱟ᱾ ᱱᱚᱣᱟ ᱠᱚᱢ ᱧᱮᱞ ᱧᱟᱢ ᱮᱫᱟ, ᱥᱟᱢ ᱵᱟᱹᱵᱩ? 1017ᱴᱤ ᱢᱮᱱᱟᱜᱼᱟ ᱤᱧᱟᱹᱜ ᱧᱩᱛᱩᱢ ᱛᱮ, 1017ᱴᱤ᱾ ᱪᱮᱫ ᱠᱟᱱᱟ? ᱢᱮᱢᱳᱨᱮᱱᱰᱟᱢ᱾ ᱰᱤᱮᱢ ᱠᱷᱚᱱ ᱨᱟᱥᱴᱨᱚᱯᱚᱛᱤ ᱦᱟᱹᱵᱤᱡ ᱛᱮ ᱤᱧᱟᱹᱜ ᱚᱞ ᱢᱮᱢᱳᱨᱮᱱᱰᱟᱢ ᱠᱟᱱᱟ ᱱᱚᱣᱟ ᱫᱚ, 1017ᱴᱤ᱾ ᱛᱤᱱ ᱜᱚᱴᱟᱝ ᱢᱮᱢᱳᱨᱮᱱᱰᱟᱢ ᱪᱟᱞ ᱟᱠᱟᱫᱟ? ᱤᱧ ᱥᱟᱝ ᱮᱢ ᱛᱩᱞᱩᱡᱚᱜ ᱠᱟᱱ ᱫᱚ ᱵᱟᱹᱵᱩ᱾ ᱟᱨ ᱱᱚᱜᱼᱚᱭ ᱱᱚᱣᱟᱢ ᱧᱮᱞ ᱟᱠᱟᱫᱟ? 28ᱴᱤ ᱢᱮᱱᱟᱜᱼᱟ᱾ ᱧᱮᱞ ᱟᱠᱟᱫᱟᱢ ᱱᱚᱣᱟ? ᱢᱮᱫ ᱛᱮᱢ ᱧᱮᱞ ᱟᱠᱟᱫᱟ ᱪᱮᱫ ᱠᱚ ᱢᱮᱛᱟᱜᱼᱟ ᱱᱚᱣᱟ? 28ᱴᱤ ᱢᱮᱱᱟᱜᱼᱟ᱾ ᱱᱚᱣᱟ ᱫᱚ ᱣᱟᱨᱮᱱᱴ ᱨᱮᱱᱟᱜ ᱟᱨ ᱡᱟᱦᱟᱸ ᱠᱚᱫᱚ ᱵᱮᱞ ᱨᱮᱱᱟᱜ ᱠᱟᱱᱟ᱾ ᱥᱟᱶᱛᱟ ᱠᱟᱹᱢᱤ ᱠᱷᱟᱹᱛᱤᱨ, ᱠᱩᱢᱵᱽᱲᱩ ᱠᱷᱟᱹᱛᱤᱨ ᱫᱚ ᱵᱟᱝᱟ᱾ ᱥᱟᱶᱛᱟ ᱨᱮ ᱠᱟᱹᱢᱤ ᱠᱷᱟᱹᱛᱤᱨ ᱛᱮ 28ᱴᱤ, 28ᱴᱤ ᱱᱚᱣᱟ ᱥᱚᱢᱯᱚᱫ ᱛᱤᱧ, ᱤᱧᱟᱹᱜ ᱥᱚᱢᱯᱚᱫ᱾ ᱟᱸᱡᱚᱢᱟᱢ? ᱥᱮᱯᱴᱮᱢᱵᱚᱨ 6, 2017 ᱨᱮ ᱡᱷᱟᱲᱜᱨᱟᱢ ᱨᱮ 28,000 ᱢᱟᱹᱱᱢᱤ ᱡᱚᱢᱮᱞᱟᱭ ᱛᱮ ᱢᱤᱫᱴᱟᱝ ᱥᱚᱵᱷᱟ ᱞᱮᱫᱟ᱾ ᱚᱸᱰᱮ ᱟᱢᱤᱡ ᱡᱟᱦᱟᱸᱭ ᱫᱤᱥᱚᱢ ᱯᱟᱨᱜᱟᱱᱟᱢ ᱞᱟᱹᱭᱮ ᱠᱟᱱᱟ, ᱵᱟᱝ ᱠᱟᱱᱟᱭ, ᱵᱟᱲᱟᱭᱤᱧ ᱵᱟᱝ ᱠᱟᱱᱟᱭ, ᱡᱳᱜᱽᱜᱚᱛᱟ ᱦᱚᱸ ᱵᱟᱹᱱᱩᱜ ᱛᱟᱭᱟ᱾ ᱩᱱᱤ ᱫᱤᱥᱚᱢ ᱯᱟᱨᱜᱟᱱᱟ ᱚᱱᱟ ᱥᱚᱢᱚᱭ ᱫᱚ ᱯᱚᱱᱚᱛ ᱯᱟᱨᱜᱟᱱᱟ ᱞᱮᱠᱟᱛᱮ ᱛᱟᱦᱮᱸ ᱠᱟᱱᱟᱭ, 2017 ᱥᱟᱞ ᱨᱮᱱᱟᱜ 6 ᱥᱮᱯᱴᱮᱢᱵᱚᱨ᱾ ᱚᱱᱟᱨᱮ ᱱᱚᱣᱟ ᱥᱮᱠᱥᱚᱱ ᱠᱚᱛᱮ ᱤᱧ ᱠᱚ ᱦᱚᱦᱚ ᱟᱹᱫᱤᱧ ᱛᱟᱦᱮᱸᱫ, DEB ᱧᱩᱛᱩᱢ ᱟᱸᱡᱚᱢ ᱵᱟᱲᱟ ᱟᱠᱟᱫ ᱥᱮ? DEB ᱧᱩᱛᱩᱢ ᱟᱸᱡᱚᱢ ᱠᱟᱫᱟ? ᱵᱟᱢ ᱟᱸᱡᱚᱢ ᱠᱟᱜ ᱠᱷᱟᱱ ᱵᱟᱲᱟᱭ ᱡᱚᱝ ᱢᱮ, ᱪᱮᱫ ᱠᱟᱱᱟ ᱠᱩᱞᱤ ᱡᱚᱝ ᱢᱮ᱾ ᱪᱮᱫ ᱠᱚ ᱞᱟᱹᱭ ᱠᱮᱫᱟ? ᱤᱧ ᱮᱜᱮᱱᱥᱴ ᱨᱮ ᱡᱟᱦᱟᱸ ᱠᱚᱢᱯᱞᱮᱱ, ᱮᱞᱤᱜᱮᱥᱚᱱ ᱢᱮᱱᱟᱜ ᱟᱠᱟᱫᱟ, ᱡᱷᱟᱲᱜᱨᱟᱢ PS case number 102/17, section ᱮᱢ ᱟᱸᱡᱚᱢᱟ? 121, 121A, 122, 123, 124A, 120B oblique 34 IPC, 25/27 arms act. ᱱᱤᱭᱟᱹ ᱟᱸᱡᱚᱢ ᱠᱟᱛᱮ ᱵᱟᱫᱚᱞ ᱠᱤᱥᱠᱩ ᱤᱱᱟᱹ ᱦᱤᱞᱳᱜ 27 ᱠᱷᱚᱱ 30 ᱦᱟᱡᱟᱨ ᱦᱚᱲᱟᱜ ᱩᱯᱚᱥᱛᱷᱤᱛᱤ ᱨᱮ ᱰᱟᱭᱟᱥ ᱨᱮ ᱵᱟᱭ ᱨᱟᱠᱟᱵ ᱞᱮᱱ ᱛᱟᱦᱮᱱ ᱵᱚᱛᱚᱨ ᱡᱟᱞᱟ᱾ ᱨᱟᱵᱚᱱ ᱫᱟᱥ ᱦᱮᱢᱵᱨᱚᱢ ᱟᱛᱮᱫ ᱫᱟᱹᱲ ᱚᱰᱚᱠ ᱮᱱᱟᱭ ᱚᱱᱟ ᱮᱨᱤᱭᱟ ᱠᱷᱚᱱ᱾ ᱞᱟᱹᱭ ᱠᱮᱫᱟᱭ, "ᱤᱧᱟᱹᱜ ᱴᱨᱮᱱ ᱪᱟᱞᱟᱣ ᱞᱮᱱᱠᱷᱟᱱ ᱵᱟᱹᱧ ᱨᱩᱣᱟᱹᱲ ᱫᱟᱲᱮᱭᱟᱜᱼᱟ ᱚᱲᱟᱜ, ᱵᱟᱹᱵᱩ, ᱤᱧ ᱫᱩᱧ ᱪᱟᱞᱟᱜ ᱠᱟᱱᱟ᱾" ᱚᱱᱟ ᱥᱴᱮᱡᱽ ᱨᱮ ᱚᱱᱟ ᱤᱧᱤᱧ ᱯᱨᱳᱜᱨᱟᱢ ᱟᱠᱟᱫᱟ, ᱤᱱᱟᱹ ᱦᱤᱞᱳᱜ ᱰᱤᱮᱢ ᱥᱟᱝ ᱤᱧᱤᱧ ᱢᱤᱴ ᱟᱠᱟᱫᱟ᱾ ᱛᱟᱨᱯᱚᱨᱮ ᱱᱤᱭᱟᱹ ᱤᱧᱟᱹᱜ ᱫᱚ ᱠᱮᱥ ᱫᱚ ᱤᱧᱟᱹᱜ ᱯᱟᱨᱥᱚᱱᱟᱞ ᱞᱮᱠᱟᱛᱮ ᱱᱚᱣᱟ ᱥᱟᱢᱟᱝ ᱮᱱᱟ ᱮᱵᱚᱝ ᱚᱱᱟ ᱠᱮᱥ ᱤᱧᱤᱧ ᱢᱚᱠᱟᱵᱮᱞᱟ ᱟᱠᱟᱫᱟ᱾ ᱤᱧᱮᱢ ᱥᱮᱬᱟᱣᱟᱹᱧᱟ ᱥᱟᱶᱛᱟ ᱠᱟᱹᱢᱤ, ᱟᱢ ᱥᱮ ᱟᱯᱮ? ᱵᱟᱫᱚᱞ ᱠᱤᱥᱠᱩ ᱠᱩᱞᱤᱭᱮᱢ, ᱱᱚᱣᱟ ᱟᱸᱡᱚᱢ ᱛᱚᱨᱟ ᱛᱷᱟᱨ ᱛᱷᱟᱨᱟᱣ ᱞᱮᱱᱟᱭ᱾ ᱰᱚᱠᱴᱚᱨ ᱡᱟᱱᱟᱣᱟᱜ ᱯᱮ ᱛᱟᱞᱟ ᱚᱲᱟᱜ ᱨᱮ ᱚᱯᱷᱤᱥ ᱛᱟᱦᱮᱸ ᱠᱟᱱᱟ ᱫᱤᱥᱚᱢ ᱯᱟᱨᱜᱟᱱᱟ ᱵᱟᱵᱟ᱾ ᱟᱯᱮ ᱫᱚ ᱜᱤᱫᱽᱨᱟᱹ ᱦᱚᱲ, ᱚᱱᱟ ᱠᱚᱫᱚ ᱵᱟᱯᱮ ᱵᱟᱲᱟᱭᱟ, ᱠᱩᱞᱤ ᱡᱚᱝ ᱢᱮ᱾ ᱟᱨ ᱛᱮᱦᱮᱧ ᱤᱧ ᱡᱩᱫᱤᱢ ᱢᱤᱛᱟᱹᱧ ᱠᱷᱟᱱ ᱡᱮ ᱵᱟᱯᱚᱛᱤ ᱥᱚᱢᱯᱚᱛ ᱛᱩᱭ ᱮᱠᱫᱚᱢ ᱱᱩᱱᱟᱹᱜ ᱠᱤᱪᱷᱩ ᱥᱟᱯᱷᱟᱨ ᱠᱟᱛᱮ ᱟᱞᱮ ᱱᱚᱣᱟ ᱥᱚᱝᱜᱚᱴᱷᱚᱱ ᱞᱮ ᱫᱚᱦᱚ ᱟᱠᱟᱫᱟ ᱱᱤᱛ ᱦᱟᱹᱵᱤᱡ ᱛᱮ, ᱵᱟᱯᱚᱛᱤ ᱥᱚᱢᱯᱚᱛᱛᱤ ᱵᱟᱝᱞᱮ ᱢᱚᱱᱮ ᱞᱮᱠᱷᱟᱱ ᱪᱤᱠᱟᱹᱛᱮᱞᱮ ᱫᱚᱦᱚ ᱠᱮᱭᱟ, ᱪᱤᱠᱟᱹᱛᱮ ᱛᱟᱦᱮᱸ ᱠᱚᱜᱼᱟ? ᱟᱯᱮ ᱫᱚ ᱛᱮᱦᱮᱧ ᱯᱮ ᱦᱮᱡ ᱟᱠᱟᱱᱟ, ᱦᱚᱞᱟ ᱯᱮ ᱦᱮᱡ ᱟᱠᱟᱱᱟ, ᱵᱮᱱᱟᱣ ᱠᱚᱨᱮ ᱰᱟᱭᱟᱥ ᱨᱮ ᱢᱤᱫ ᱫᱤᱱ ᱯᱮ ᱫᱚᱱ ᱠᱮᱫᱟ, ᱵᱟᱨᱥᱤᱧ ᱯᱮ ᱦᱩᱞᱩᱡ ᱞᱩᱠᱩᱡ ᱠᱮᱫᱟ ᱯᱮ, ᱯᱮ ᱢᱟᱦᱟ ᱦᱤᱞᱳᱜ ᱯᱮ ᱩᱴᱷᱟᱹᱣ ᱮᱱᱟ᱾ ᱪᱮᱫ ᱦᱚᱸ ᱵᱟᱝ ᱪᱤᱠᱟᱹᱜᱼᱟ᱾ ᱪᱮᱫᱟᱜ ᱥᱮ ᱧᱮᱞ ᱠᱮᱫ ᱠᱚᱣᱟᱞᱮ ᱛᱚ, ᱢᱮᱫᱤᱱᱤᱯᱩᱨ ᱨᱮᱞᱮ ᱧᱮᱞ ᱠᱮᱫ ᱠᱚᱣᱟ, ᱟᱯᱮᱨᱮᱱ ᱯᱚᱱᱚᱛ ᱯᱟᱨᱜᱟᱱᱟ ᱠᱚᱞᱮ ᱧᱮᱞ ᱠᱮᱫ ᱠᱚᱣᱟ, ᱢᱤᱢᱤᱫᱴᱟᱝ ᱠᱚ ᱦᱮᱡ ᱮᱱᱟ, ᱵᱟᱨᱥᱤᱧ ᱯᱮ ᱢᱟᱦᱟ ᱠᱚ ᱛᱟᱦᱮᱸ ᱠᱟᱛᱮ ᱡᱚᱠᱷᱚᱱ ᱠᱚ ᱧᱮᱞ ᱠᱮᱫᱟ, "ᱱᱚᱣᱟ ᱢᱟᱨᱟᱛᱛᱚᱠ ᱠᱟᱱᱟ", ᱨᱤᱡᱟᱭᱤᱱ ᱠᱟᱛᱮ ᱠᱚ ᱫᱟᱹᱲ ᱠᱟᱫᱟ᱾ ᱧᱩᱛᱩᱢᱤᱧ ᱞᱟᱹᱭᱟᱢᱟ? ᱩᱱᱟᱹᱜ ᱥᱚᱦᱚᱡ ᱫᱚ ᱵᱟᱝ ᱠᱟᱱᱟ᱾ ᱟᱢᱟᱜ ᱟᱨ ᱡᱟᱦᱟᱸ ᱯᱨᱚᱛᱤᱵᱷᱟ ᱛᱟᱦᱮᱸ ᱫᱟᱲᱮᱭᱟᱜ ᱛᱟᱢᱟ, ᱚᱞᱚᱜ ᱯᱟᱲᱦᱟᱣ ᱵᱟᱲᱟᱭ ᱦᱚᱲᱮᱢ ᱦᱩᱭ ᱫᱟᱲᱮᱭᱟᱜᱼᱟ, ᱪᱟᱹᱠᱨᱤ ᱵᱟᱹᱠᱨᱤ ᱵᱟᱲᱟᱭ ᱦᱚᱲᱮᱢ ᱦᱩᱭ ᱫᱟᱲᱮᱭᱟᱜᱼᱟ, ᱥᱟᱶᱛᱟ ᱠᱟᱹᱢᱤ ᱨᱮᱱᱟᱜ ᱰᱮᱰᱤᱠᱮᱥᱚᱱ ᱨᱮᱱᱟᱜ ᱡᱳᱜᱽᱜᱚᱛᱟ ᱛᱟᱦᱮᱱ ᱫᱚᱨᱠᱟᱨ, ᱡᱟᱦᱟᱸ ᱫᱚ ᱟᱯᱮ ᱠᱚ ᱢᱩᱫᱽᱨᱮ ᱵᱟᱹᱱᱩᱜ ᱟᱠᱟᱫᱟ᱾ ᱟᱨ ᱟᱯᱮ ᱴᱷᱮᱱ ᱤᱧ ᱛᱮᱦᱮᱧ ᱥᱮᱬᱟᱭᱟ ᱥᱟᱶᱛᱟ ᱠᱟᱹᱢᱤ ᱚᱠᱟ ᱠᱚ ᱞᱟᱹᱭᱟ᱾ ᱟᱨ ᱚᱱᱟ ᱞᱮᱠᱟᱛᱮ ᱟᱢ ᱤᱧᱤᱧ ᱟᱹᱯᱩᱧ ᱤᱫᱤ ᱠᱟᱛᱮᱢ ᱨᱚᱲᱟ ᱟᱨ ᱟᱢᱟᱜ ᱨᱚᱲ ᱤᱫᱤ ᱠᱟᱛᱮ ᱤᱧ ᱠᱟᱹᱢᱤᱧ ᱦᱟᱹᱯᱤᱫᱟ? ᱵᱟᱝᱟ, ᱤᱧ ᱱᱚᱣᱟ ᱠᱟᱹᱢᱤ ᱫᱚ ᱟᱹᱯᱩᱧᱟᱜ ᱢᱟᱭᱟᱢ ᱛᱮᱜᱮ ᱚᱱᱟ ᱫᱚ ᱛᱮᱭᱟᱨ ᱢᱮᱱᱟᱜ ᱛᱤᱧᱟᱹ ᱵᱷᱤᱛᱨᱤ ᱨᱮ᱾ ᱱᱚᱣᱟ ᱠᱟᱹᱢᱤ ᱫᱚ ᱤᱧᱤᱧ ᱠᱟᱹᱢᱤᱭᱟ᱾ ᱟᱨ ᱪᱮᱫᱟᱜ ᱥᱮ ᱫᱤᱥᱚᱢ ᱦᱚᱲ ᱚᱱᱟ ᱟᱺᱜᱤᱵᱷᱟᱨ ᱵᱟᱨ ᱵᱟᱨ ᱠᱚ ᱪᱟᱞᱟᱹᱧ ᱠᱟᱱᱟ, ᱵᱟᱨ ᱵᱟᱨ ᱠᱚ ᱪᱟᱞᱟᱹᱧ ᱠᱟᱱᱟ᱾ ᱛᱮᱦᱮᱧ ᱟᱯᱮ ᱵᱟᱸᱠᱩᱲᱟ ᱨᱮᱯᱮ ᱥᱚᱵᱷᱟ ᱠᱮᱫᱟ, ᱫᱚᱨᱥᱚᱠ ᱪᱮᱫᱟᱜ ᱵᱟᱯᱮ ᱩᱫᱩᱜ ᱫᱟᱲᱮᱭᱟᱠᱚ ᱠᱟᱱᱟ ᱦᱚᱲ ᱥᱟᱢᱟᱝ ᱨᱮ? ᱠᱮᱢᱮᱨᱟ ᱥᱴᱮᱡ ᱨᱮ ᱛᱟᱯᱮ ᱪᱮᱫᱟᱜ? ᱛᱤᱱᱟᱹᱜ ᱥᱳᱥᱟᱞ ᱢᱤᱰᱤᱭᱟ ᱠᱚᱨᱮ ᱯᱮ ᱟᱯᱞᱳᱰ ᱟᱠᱟᱫᱟ? ᱢᱤᱫᱴᱟᱝ ᱦᱚᱸ ᱪᱮᱫᱟᱜ ᱯᱟᱵᱽᱞᱤᱠ ᱥᱮᱫ ᱵᱟᱹᱱᱩᱜ ᱛᱟᱯᱮᱭᱟ? ᱞᱟᱡᱟᱣ ᱠᱟᱱᱟ ᱯᱮ᱾ ᱦᱚᱲ ᱵᱟᱹᱱᱩᱜ ᱠᱚᱣᱟ, ᱱᱟᱦᱟᱜ ᱫᱤᱱ ᱨᱮ ᱟᱨᱦᱚᱸ ᱵᱟᱠᱚ ᱛᱟᱦᱮᱱᱟ᱾ ᱦᱚᱲ ᱯᱮ ᱮᱲᱮ ᱟᱠᱟᱫ ᱠᱚᱣᱟ᱾ ᱱᱩᱱᱫᱤᱱ ᱡᱟ ᱠᱚ ᱦᱚᱲ ᱟᱠᱟᱱ ᱛᱟᱯᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ, ᱯᱚᱨᱚᱵᱚᱨᱛᱤ ᱠᱟᱞ ᱨᱮ ᱟᱯᱮ ᱯᱮ ᱵᱤᱥᱥᱟᱥᱜᱷᱟᱛᱚᱠᱚᱛᱟ ᱟᱠᱟᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱛᱮᱯᱮ ᱤᱫᱤ ᱟᱠᱟᱫ ᱠᱚᱣᱟ, ᱠᱳᱞᱠᱟᱛᱟ ᱨᱮ ᱡᱮᱜᱮᱛ ᱡᱟᱠᱟᱛᱟᱜ ᱯᱷᱮᱥᱴᱩᱱ ᱯᱮ ᱩᱫᱩᱜ ᱟᱠᱟᱫ ᱠᱚᱣᱟ, ᱡᱮᱜᱮᱛ ᱡᱟᱠᱟᱛᱟᱜ ᱯᱚᱨᱚᱵᱽ ᱯᱮ ᱩᱫᱩᱜ ᱟᱠᱟᱫ ᱠᱚᱣᱟ, ᱦᱩᱜᱽᱞᱤ ᱨᱮᱯᱮ ᱩᱫᱩᱜ ᱟᱠᱟᱫ ᱠᱚᱣᱟ ᱵᱷᱟᱨᱚᱛ ᱡᱟᱠᱟᱛ ᱧᱩᱛᱩᱢ ᱛᱮ ᱤᱫᱤ ᱠᱟᱛᱮ, ᱚᱸᱰᱮ ᱯᱮ ᱩᱫᱩᱜ ᱟᱠᱟᱫ ᱠᱚᱣᱟ ᱫᱤ ᱰᱮᱵᱷᱞᱚᱯᱢᱮᱱᱴ ᱴᱨᱟᱥᱴ, ᱟᱨᱦᱚᱸ ᱵᱟᱸᱠᱩᱲᱟ ᱨᱮᱯᱮ ᱩᱫᱩᱜ ᱟᱠᱟᱫ ᱠᱚᱣᱟ ᱵᱷᱟᱨᱚᱛ ᱡᱟᱠᱟᱛ ᱧᱩᱛᱩᱢ ᱛᱮᱯᱮ ᱩᱪᱷᱟᱹᱱ ᱠᱮᱫᱟ, ᱟᱨ ᱚᱸᱰᱮ ᱯᱮ ᱩᱫᱩᱜ ᱟᱠᱟᱫ ᱠᱚᱣᱟ ᱥᱟᱨᱟ ᱵᱷᱟᱨᱚᱛ᱾ ᱢᱟᱹᱱᱢᱤ ᱫᱚ ᱟᱯᱮᱭᱟᱜ ᱯᱷᱮᱥ ᱟᱹᱰᱤ ᱪᱮᱦᱨᱟ ᱠᱚ ᱥᱟᱵ ᱨᱟᱠᱟᱵ ᱟᱠᱟᱫᱟ᱾ ᱟᱯᱮ CPM ᱯᱮ, BJP ᱯᱮ, ᱟᱞᱮ ᱫᱚ ᱵᱟᱝᱞᱮ ᱵᱟᱨᱚᱱ ᱟᱠᱟᱫ ᱯᱮᱭᱟ, ᱢᱮᱱᱠᱷᱟᱱ ᱟᱞᱮ ᱫᱚᱯᱮ ᱢᱮᱛᱟᱞᱮ ᱠᱟᱱᱟ ᱛᱨᱤᱱᱚᱢᱩᱞ ᱨᱮᱱ ᱫᱟᱞᱟᱞ, ᱟᱨ ᱟᱯᱮ ᱫᱚ ᱫᱷᱳᱣᱟ ᱛᱩᱞᱥᱤ ᱯᱟᱛᱟ᱾ ᱡᱳᱜᱽᱜᱚᱛᱟ ᱢᱮᱱᱟᱜ ᱛᱟᱢ ᱠᱷᱟᱱ ᱱᱚᱣᱟ ᱛᱮᱞᱟ ᱮᱢᱟᱹᱧ ᱢᱮ᱾ ᱟᱢᱤᱡ ZP contest ᱡᱟᱦᱟᱸᱭ ᱜᱳᱦᱟᱨᱟᱱᱮ ᱦᱟᱨᱟᱣ ᱠᱟᱱ, ᱩᱱᱤ ᱠᱮᱱᱰᱤᱰᱮᱴ ᱪᱤᱠᱟᱹ ᱞᱮᱠᱟᱛᱮ ᱱᱤᱛ ᱦᱚᱸ ᱯᱟᱨᱜᱟᱱᱟ ᱯᱮ ᱫᱚᱦᱚ ᱟᱠᱟᱫᱮᱭᱟ? ᱪᱤᱠᱟᱹ ᱞᱮᱠᱟᱛᱮ ᱛᱮᱦᱮᱧ ᱟᱢᱰᱟᱸᱜᱟ ᱨᱮᱱᱟᱜ ᱡᱟᱦᱟᱸ ᱯᱨᱳᱜᱨᱟᱢ ᱯᱮ ᱥᱟᱵ ᱫᱚᱦᱚ ᱞᱮᱫᱟ, ᱥᱟᱵ ᱞᱮᱫᱟ ᱯᱮ ᱡᱟᱦᱟᱸ, ᱚᱱᱟ ᱟᱢᱰᱟᱸᱜᱟ ᱨᱮ ᱩᱱᱤ ᱪᱤᱠᱟᱹ ᱞᱮᱠᱟᱛᱮ ᱚᱱᱟ ᱨᱤᱱᱤᱡ ᱦᱳᱥᱴ ᱯᱮ ᱫᱚᱦᱚ ᱞᱮᱫᱮᱭᱟ? ᱛᱚ ᱱᱤᱭᱟᱹ ᱜᱮ ᱤᱧᱟᱹᱜ ᱠᱟᱛᱷᱟ ᱫᱚ ᱛᱟᱦᱮᱱ ᱠᱟᱱᱟ᱾ ᱱᱚᱝᱠᱟ ᱨᱚᱲ ᱵᱟᱹᱲᱤᱡ ᱠᱟᱛᱮ ᱢᱟᱹᱱᱢᱤ ᱠᱚ ᱵᱮᱠᱛᱤᱜᱚᱛᱚ ᱟᱠᱨᱚᱢᱚᱱ ᱟᱞᱚᱯᱮ ᱟᱠᱨᱚᱢᱚᱱ ᱠᱚᱣᱟ᱾ ᱟᱯᱮ ᱴᱷᱮᱱ ᱛᱚᱛᱛᱷᱚ ᱵᱟᱹᱱᱩᱜᱼᱟ, ᱠᱟᱹᱢᱤ ᱵᱟᱯᱮ ᱵᱟᱲᱟᱭᱟ, ᱵᱟᱞᱮ ᱜᱮᱭᱟ ᱯᱮ, ᱰᱟᱴᱟ ᱟᱹᱣᱨᱤ ᱚᱢᱚᱱ ᱟᱯᱮᱭᱟ᱾ ᱟᱯᱮ ᱟᱯᱮ ᱛᱮᱯᱮ ᱡᱮᱦᱮᱞ ᱦᱚᱪᱚᱭᱮᱫ ᱠᱚ ᱛᱟᱯᱮᱭᱟ ᱠᱚᱨᱢᱤ᱾ ᱟᱨ ᱤᱧ ᱱᱩᱱᱟᱹᱜ ᱱᱩᱱᱟᱹᱜ ᱥᱮᱠᱥᱚᱱ ᱧᱟᱢ ᱠᱟᱛᱮ ᱨᱮᱦᱚᱸ ᱤᱧ ᱨᱮᱱ ᱠᱚᱨᱢᱤ ᱠᱚ ᱱᱤᱨᱟᱯᱚᱫᱤᱧ ᱫᱚᱦᱚ ᱟᱠᱟᱫ ᱠᱚ ᱛᱤᱧᱟ ᱤᱱᱟᱹ ᱦᱤᱞᱳᱜ ᱠᱷᱚᱱ ᱜᱮ᱾ ᱪᱮᱫ ᱯᱮ ᱞᱟᱹᱲᱦᱟᱹᱭ ᱠᱟᱫᱟ ᱛᱮᱦᱮᱧ ᱦᱟᱹᱵᱤᱡ ᱛᱮ? ᱞᱟᱹᱲᱦᱟᱹᱭ ᱨᱮᱱᱟᱜ ᱠᱟᱛᱷᱟ ᱯᱮ ᱞᱟᱹᱭ ᱠᱟᱱᱟ, ᱪᱮᱫ ᱯᱮ ᱞᱟᱹᱲᱦᱟᱹᱭ ᱠᱟᱫᱟ? ᱢᱤᱫᱴᱟᱝ ᱥᱚᱨᱠᱟᱨᱤ ᱚᱯᱷᱤᱥ 7 ᱫᱤᱱ ᱵᱚᱱᱫᱚ ᱫᱟᱲᱮ ᱠᱟᱣᱫᱟ ᱯᱮ? 2017 ᱥᱟᱞ ᱨᱮ 12 ᱜᱷᱚᱱᱴᱟ ᱨᱮᱞ ᱥᱚᱲᱚᱠ ᱚᱵᱚᱨᱳᱫᱷ ᱫᱟᱲᱮ ᱠᱟᱣᱫᱟ ᱯᱮ? 2018 ᱥᱟᱞ ᱨᱮ 24 ᱜᱷᱚᱱᱴᱟ ᱨᱮᱞ ᱥᱚᱲᱚᱠ ᱚᱵᱚᱨᱳᱫᱷ ᱫᱟᱲᱮ ᱠᱟᱣᱫᱟ ᱯᱮ? ᱪᱮᱫ ᱯᱮ ᱪᱤᱠᱟᱹ ᱫᱟᱲᱮ ᱠᱟᱣᱫᱟ? ᱡᱟᱦᱟᱸ ᱟᱱᱫᱳᱞᱚᱱ ᱯᱚᱨ ᱛᱮ ᱛᱮᱦᱮᱧ ᱮᱰᱩᱠᱮᱥᱚᱱ ᱥᱤᱥᱴᱮᱢ KG ᱠᱷᱚᱱ PG ᱦᱟᱹᱵᱤᱡ ᱛᱮ ᱥᱟᱠᱥᱮᱥ ᱟᱠᱟᱱᱟ ᱥᱟᱱᱛᱟᱲᱤ ᱛᱮ᱾ ᱠᱷᱟᱹᱞᱤ ᱢᱚᱪᱟᱛᱮ ᱨᱚᱲ ᱞᱮᱠᱷᱟᱱ ᱦᱩᱭᱩᱜᱼᱟ ᱵᱟᱹᱵᱩ? ᱠᱟᱹᱢᱤ ᱠᱟᱛᱮ ᱛᱚ ᱫᱮᱠᱷᱟᱣ ᱯᱮ᱾ ᱠᱟᱹᱢᱤ ᱠᱟᱛᱮ ᱫᱚ ᱵᱟᱯᱮ ᱫᱮᱠᱷᱟᱣ ᱫᱟᱲᱮᱭᱟᱜᱼᱟ, ᱠᱷᱟᱹᱞᱤ ᱢᱚᱪᱟ ᱛᱮᱯᱮ ᱨᱚᱲᱟ᱾ ᱛᱚ ᱠᱟᱛᱷᱟ ᱫᱚ ᱱᱚᱣᱟ ᱠᱟᱱᱟ, ᱟᱹᱰᱤ ᱱᱟᱯᱟᱭ ᱠᱟᱹᱢᱤ ᱨᱮᱱᱟᱜ ᱪᱮᱥᱴᱟᱭ ᱯᱮ᱾ ᱢᱚᱪᱟᱛᱮ ᱱᱚᱣᱟ ᱠᱟᱛᱷᱟ ᱠᱚᱫᱚ ᱫᱤᱥᱚᱢ ᱦᱚᱲ ᱠᱚ ᱵᱷᱟᱜᱮ ᱵᱟᱠᱚ ᱢᱮᱛᱟ ᱯᱮᱭᱟ᱾ ᱛᱮᱦᱮᱧ ᱡᱩᱫᱤ ᱤᱧ ᱫᱤᱥᱚᱢ ᱦᱚᱲ ᱴᱷᱮᱱ ᱯᱟᱹᱯᱤ ᱴᱷᱮᱴᱟᱧ ᱦᱩᱭ ᱠᱚᱜᱼᱟ, ᱵᱟᱹᱲᱤᱡ ᱜᱤᱫᱽᱨᱟᱹ ᱡᱩᱫᱤᱧ ᱦᱩᱭ ᱠᱚᱜᱼᱟ, ᱵᱟᱹᱲᱤᱡ ᱢᱟᱹᱱᱢᱤ ᱡᱩᱫᱤᱧ ᱦᱩᱭ ᱠᱚᱜᱼᱟ, ᱛᱟᱦᱞᱮ 50,000 ᱟᱹᱫᱤᱵᱟᱹᱥᱤ ᱦᱚᱲ ᱠᱚ ᱛᱮᱦᱮᱧ ᱠᱳᱞᱠᱟᱛᱟ ᱨᱮ ᱵᱟᱠᱚ ᱜᱚᱲᱚ ᱠᱤᱧᱟ᱾ ᱦᱩᱰᱤᱧ ᱦᱩᱰᱤᱧ ᱡᱮᱞᱟ ᱡᱷᱟᱲᱜᱨᱟᱢ, ᱚᱱᱟ ᱡᱷᱟᱲᱜᱨᱟᱢ ᱨᱮ ᱛᱮᱦᱮᱧ 4000 ᱦᱚᱲ ᱛᱟᱦᱞᱮ ᱵᱟᱠᱚ ᱜᱚᱲᱚ ᱠᱤᱧᱟ᱾ ᱛᱟᱦᱞᱮ ᱱᱩᱠᱩ ᱦᱚᱲ ᱠᱚ ᱛᱮᱦᱮᱧ ᱦᱟᱹᱵᱤᱡ ᱛᱮ ᱤᱧ ᱛᱟᱺᱜᱤ ᱨᱮ ᱢᱮᱱᱟᱜ ᱠᱚᱣᱟ ᱵᱟᱠᱷᱟᱱ ᱪᱮᱛᱟ? ᱱᱩᱠᱩ ᱠᱚ ᱧᱮᱞᱮᱫ ᱵᱚᱱᱟ, ᱚᱠᱚᱭ ᱚᱠᱟᱨᱮ ᱪᱮᱫ ᱵᱚᱱ ᱠᱟᱹᱢᱤ ᱠᱟᱱᱟ᱾ ᱟᱹᱰᱤ ᱫᱤᱱ ᱯᱚᱨ ᱟᱯᱮ ᱢᱩᱫᱽᱨᱮ ᱜᱟᱞᱢᱟᱨᱟᱣ ᱦᱩᱭᱩᱜ ᱠᱟᱱᱟ ᱠᱤᱛᱟᱹ ᱯᱟᱹᱴᱭᱟᱹ᱾ ᱤᱱᱟᱹ ᱦᱤᱞᱳᱜ ᱫᱚ ᱠᱤᱛᱟᱹ ᱯᱟᱹᱴᱭᱟᱹ ᱫᱚ ᱚᱠᱟᱨᱮ ᱛᱟᱦᱮᱸ ᱠᱟᱱ ᱛᱟᱯᱮᱭᱟ? ᱡᱮ ᱦᱤᱞᱳᱜ 4 ᱮᱯᱨᱤᱞ 2021 ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱯᱮ ᱪᱷᱤᱞᱜᱟᱹᱣ ᱚᱰᱚᱠ ᱮᱱᱛᱮ ᱡᱷᱟᱲᱠᱷᱚᱸᱰ ᱥᱩᱨᱚᱡᱽᱠᱩᱱᱰᱚ ᱨᱮ ᱯᱟᱨᱜᱟᱱᱟ ᱯᱮ ᱵᱮᱱᱟᱜ ᱠᱟᱱ ᱛᱟᱦᱮᱸᱫ, ᱚᱠᱟᱨᱮ ᱛᱟᱦᱮᱸ ᱠᱟᱱ ᱛᱟᱯᱮᱭᱟ ᱠᱤᱛᱟᱹ ᱯᱟᱹᱴᱭᱟᱹ? ᱛᱟᱦᱞᱮ ᱯᱳᱭᱞᱳ ᱱᱚᱣᱟ ᱥᱤᱠᱟᱹᱨ ᱞᱮᱯᱮ, ᱟᱯᱮᱭᱟᱜ ᱴᱳᱴᱟᱞ ᱠᱟᱹᱢᱤ ᱵᱷᱩᱞ ᱟᱠᱟᱫᱟ ᱯᱮ, ᱚᱱᱱᱟᱭ ᱟᱠᱟᱫᱟ ᱯᱮ᱾ ᱵᱚᱦᱚᱜ ᱛᱤᱨᱩᱵ ᱠᱟᱛᱮ ᱯᱳᱭᱞᱳ ᱚᱱᱟ ᱥᱤᱠᱟᱹᱨ ᱞᱮᱯᱮ, ᱛᱟᱨᱯᱚᱨᱮ ᱯᱮ ᱞᱚᱴᱟ ᱟᱨ ᱠᱤᱛᱟᱹ ᱯᱟᱹᱴᱭᱟᱹ ᱨᱮᱱᱟᱜ ᱠᱟᱛᱷᱟ ᱯᱮ ᱞᱟᱹᱭᱟ᱾ ᱪᱮᱫᱟᱜ? ᱟᱯᱮ ᱜᱮ ᱠᱤᱛᱟᱹ ᱯᱟᱹᱴᱭᱟᱹ ᱯᱮ ᱚᱯᱚᱢᱟᱱ ᱟᱠᱟᱫᱟ, ᱞᱚᱴᱟ ᱫᱟᱜ ᱯᱮ ᱚᱯᱚᱢᱟᱱ ᱟᱠᱟᱫᱟ᱾ ᱟᱯᱮ ᱯᱳᱭᱞᱳ ᱠᱳᱨᱴ ᱨᱮᱯᱮ ᱠᱮᱥ ᱟᱠᱟᱫᱟ, ᱟᱯᱮ ᱜᱮ ᱯᱳᱭᱞᱳ ᱥᱟᱶᱛᱟ ᱟᱹᱨᱤ ᱯᱮ ᱵᱟᱹᱲᱤᱡ ᱟᱠᱟᱫᱟ, ᱟᱯᱮ ᱜᱮ ᱯᱳᱭᱞᱳ ᱯᱟᱨᱜᱟᱱᱟ ᱞᱚᱥᱚ ᱯᱚᱱᱰᱚ ᱠᱟᱛᱮ ᱱᱟᱣᱟ ᱯᱟᱨᱜᱟᱱᱟ ᱯᱮ ᱵᱮᱱᱟᱣ ᱟᱠᱟᱫ ᱠᱚᱣᱟ ᱥᱮ ᱯᱮ ᱵᱮᱱᱟᱣ ᱟᱠᱟᱱᱟ᱾ ᱚᱱᱟ ᱠᱚ ᱨᱮᱠᱴᱤᱯᱷᱟᱭ ᱞᱮᱯᱮ᱾ ᱡᱩᱢᱤᱫ ᱠᱟᱛᱷᱟ ᱫᱚ ᱢᱚᱪᱟᱛᱮ ᱯᱮᱭᱟ ᱠᱟᱛᱷᱟ ᱨᱮᱱᱟᱜ ᱟᱹᱲᱟᱹ ᱠᱟᱱᱟ ᱡᱩᱢᱤᱫ᱾ ᱢᱮᱱᱠᱷᱟᱱ ᱱᱚᱣᱟ ᱫᱚ ᱫᱷᱟᱹᱨᱛᱤ ᱯᱮᱨᱮᱡ, ᱫᱷᱟᱹᱨᱛᱤ ᱠᱷᱚᱱ ᱦᱚᱸ ᱢᱟᱨᱟᱝ ᱩᱛᱟᱹᱨ ᱚᱱᱩᱵᱷᱚᱵ ᱠᱟᱱᱟ᱾ ᱡᱩᱢᱤᱫ ᱫᱚ ᱩᱱᱟᱹᱜ ᱫᱚ ᱵᱟᱝ ᱦᱩᱰᱤᱧᱟ᱾ ᱢᱤᱫ ᱯᱨᱟᱱᱛᱚ ᱠᱷᱚᱱ ᱟᱨ ᱢᱤᱫ ᱯᱨᱟᱱᱛᱚ ᱫᱟᱬᱟ ᱠᱟᱛᱮ ᱱᱚᱣᱟ ᱠᱟᱹᱢᱤ ᱦᱚᱨᱟ ᱫᱚᱞᱮ ᱥᱟᱹᱛ ᱥᱟᱯᱲᱟᱣ ᱠᱟᱫᱟ, ᱱᱚᱣᱟ ᱥᱚᱝᱜᱚᱴᱷᱚᱱ ᱞᱮ ᱵᱮᱱᱟᱣ ᱠᱟᱫᱟ᱾ ᱛᱮᱦᱮᱧ ᱟᱢᱨᱮᱱ ᱛᱤᱱᱟᱹᱜ ᱟᱢ ᱪᱮᱛᱟᱱ ᱱᱩᱠᱩ ᱠᱟᱹᱢᱤᱭᱟᱹ ᱠᱚ ᱢᱮᱱᱟᱜ ᱠᱚ ᱛᱟᱢᱟ, ᱟᱢ ᱥᱟᱶᱛᱮ ᱛᱤᱱᱟᱹᱜ ᱠᱟᱹᱢᱤᱭᱟᱹ ᱠᱚ ᱢᱮᱱᱟᱜ ᱠᱚ ᱛᱟᱢᱟ, ᱱᱩᱠᱩ ᱫᱚ ᱟᱞᱮᱨᱮᱱ ᱵᱮᱱᱟᱣ ᱠᱟᱱᱟ ᱠᱚ᱾ ᱛᱤᱥ ᱠᱚ ᱦᱮᱡ ᱟᱠᱟᱱᱟ? 18 ᱥᱟᱞ, 19 ᱥᱟᱞ, 20 ᱥᱟᱞ ᱨᱮᱠᱚ ᱦᱮᱡ ᱟᱠᱟᱱᱟ, ᱚᱱᱟ ᱢᱟᱲᱟᱝ ᱫᱚ ᱵᱟᱝᱟ᱾ ᱟᱨ ᱟᱞᱮ ᱯᱮ ᱥᱮᱬᱟ ᱟᱞᱮᱭᱟ ᱟᱯᱮ ᱠᱟᱹᱢᱤ, ᱥᱟᱶᱛᱟ ᱠᱟᱹᱢᱤ᱾ ᱟᱯᱮ ᱟᱯᱮ ᱞᱮᱠᱟ ᱛᱮᱯᱮ ᱠᱟᱹᱢᱤ ᱠᱟᱱᱟ, ᱠᱟᱹᱢᱤ ᱯᱮ᱾ ᱯᱷᱟᱨᱫᱟᱨ, ᱟᱞᱮᱭᱟᱜ ᱵᱤᱱᱟ ᱯᱟᱨᱢᱤᱥᱚᱱ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱚᱯᱮ ᱵᱮᱵᱚᱦᱟᱨᱟ᱾ ᱮᱨᱯᱚᱨ ᱵᱟᱭ ᱱᱮᱢ ᱞᱮ ᱠᱮᱥ ᱟᱯᱮᱭᱟ, ᱵᱟᱭ ᱱᱮᱢ ᱞᱮ ᱠᱮᱥ ᱟᱯᱮᱭᱟ᱾ ᱜᱟᱝᱱᱟᱹᱭ ᱥᱩᱢᱩᱝ ᱫᱚ ᱵᱟᱝᱟ, ᱪᱮᱫ ᱦᱩᱢᱠᱤ ᱯᱮ ᱫᱮᱠᱷᱟᱣᱟᱹᱧ ᱠᱟᱱᱟ? ᱡᱚᱢᱩᱱᱟ ᱟᱲᱟ ᱯᱮ ᱤᱫᱤᱧᱟ? ᱵᱟᱨ ᱡᱟᱸᱜᱟ ᱞᱟᱦᱟᱨᱮ ᱢᱮᱱᱟᱜ ᱛᱤᱧᱟᱹ ᱡᱚᱢᱩᱱᱟ ᱟᱲᱟ ᱞᱟᱹᱜᱤᱫ ᱛᱮᱦᱚᱸ᱾ ᱤᱧ ᱫᱚ ᱟᱞᱚᱯᱮ ᱵᱚᱛᱚᱨ ᱦᱚᱪᱚᱧᱟ, ᱤᱧ ᱫᱚ ᱟᱞᱚᱯᱮ ᱵᱚᱛᱚᱨ ᱦᱚᱪᱚᱧᱟ᱾ ᱵᱚᱛᱚᱨ ᱦᱚᱪᱚ ᱞᱮᱠᱟᱱ ᱜᱤᱫᱽᱨᱟᱹ ᱫᱩᱧ ᱵᱟᱝ ᱠᱟᱱᱟ᱾ ᱚᱛᱚᱭᱮᱵ, ᱡᱟᱦᱟᱸᱭ ᱠᱚᱣᱟᱜ ᱠᱟᱛᱷᱟ ᱛᱮ ᱟᱢ ᱱᱚᱝᱠᱟ ᱠᱟᱛᱷᱟᱢ ᱨᱚᱲ ᱟᱠᱟᱫ ᱫᱚ, ᱩᱱᱠᱩ ᱠᱚᱦᱚᱸ ᱱᱤᱭᱟᱹ ᱫᱚᱠᱚ ᱧᱮᱞᱟ ᱟᱨ ᱠᱚ ᱵᱩᱡᱷᱟᱹᱣᱟ, ᱟᱨ ᱟᱢ ᱦᱚᱸᱢ ᱵᱩᱡᱷᱟᱹᱣᱟ᱾ ᱟᱨ ᱢᱤᱫᱴᱟᱝ ᱠᱟᱛᱷᱟᱧ ᱢᱮᱛᱟᱢ ᱜᱮ, ᱱᱚᱣᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ, ᱩᱱᱤᱭᱟᱜ ᱛᱮᱭᱟᱨ ᱠᱟᱱᱟ᱾ ᱱᱤᱛ ᱦᱚᱸ ᱟᱞᱮ ᱚᱱᱟ ᱥᱟᱶᱛᱮ ᱢᱮᱱᱟᱜ ᱟᱠᱟᱫ ᱞᱮᱭᱟ ᱟᱨ ᱞᱮ ᱠᱟᱹᱢᱤ ᱤᱫᱤ ᱠᱟᱱᱟ᱾ ᱟᱨ ᱨᱮᱡᱤᱥᱴᱨᱮᱥᱚᱱ ᱛᱟᱞᱟᱛᱮ ᱟᱞᱮᱭᱟᱜ ᱵᱟᱭᱞᱚ ᱞᱮᱠᱟᱛᱮ ᱟᱞᱮ ᱢᱟᱹᱡᱷᱤ ᱯᱟᱨᱜᱟᱱᱟ ᱠᱚᱞᱮ ᱯᱨᱚᱢᱳᱴ ᱠᱚᱣᱟ᱾ ᱚᱸᱰᱮ ᱢᱟᱹᱡᱷᱤ ᱯᱟᱨᱜᱟᱱᱟ ᱨᱮᱱᱟᱜ ᱥᱤᱥᱴᱮᱢ ᱨᱮᱱᱟᱜ ᱡᱟᱦᱟᱸ ᱡᱟᱦᱟᱸ ᱟᱹᱲᱟᱹ ᱠᱚ ᱢᱮᱱᱟᱜ ᱟᱠᱟᱫᱟ, ᱡᱷᱚᱛᱚ ᱟᱹᱲᱟᱹ ᱟᱞᱮ ᱞᱮ ᱵᱮᱵᱚᱦᱟᱨᱟ᱾ ᱫᱟᱲᱮ ᱢᱮᱱᱟᱜ ᱛᱟᱯᱮ ᱠᱷᱟᱱ ᱯᱮ ᱵᱚᱱᱫᱚᱭ ᱛᱟᱞᱮᱭᱟ᱾ ᱢᱟ ᱮᱱᱠᱷᱟᱱ ᱥᱟᱱᱟᱢ ᱠᱚ, ᱧᱮᱧᱮᱞᱤᱭᱟᱹ ᱠᱚ, ᱥᱩᱥᱟᱹᱨᱤᱭᱟᱹ ᱠᱚ, ᱥᱟᱱᱟᱢ ᱠᱚᱜᱮ ᱢᱟᱱᱚᱛ ᱜᱚᱰ ᱡᱚᱦᱟᱨᱤᱧ ᱪᱟᱞ ᱟᱵᱚᱱ ᱠᱟᱱ ᱛᱟᱵᱚᱱᱟ᱾ ᱱᱟᱦᱟᱜ ᱫᱤᱱ ᱨᱮ ᱱᱚᱣᱟ ᱨᱮᱱᱟᱜ ᱯᱷᱤᱰᱵᱮᱠ ᱦᱮᱡ ᱞᱮᱱᱠᱷᱟᱱ ᱟᱨᱦᱚᱸ ᱛᱮᱞᱟᱧ ᱮᱢᱚᱜᱼᱟ᱾ ᱱᱚᱣᱟ ᱠᱟᱛᱷᱟ ᱟᱯᱮ ᱠᱚᱴᱷᱮᱱ ᱫᱚᱦᱚ ᱠᱟᱛᱮ ᱛᱮᱦᱮᱧ ᱞᱮᱠᱟᱛᱮ ᱱᱚᱰᱮ ᱜᱮ ᱨᱚᱲᱤᱧ ᱦᱟᱹᱯᱤᱭᱮᱫ ᱛᱤᱧᱟᱹ᱾ ᱢᱟ ᱥᱟᱱᱟᱢ ᱠᱚ ᱡᱚᱦᱟᱨ᱾